ᱮᱛᱚᱦᱚᱵ ᱨᱮᱫᱚ ᱯᱮ ᱟᱸᱡᱚᱢᱟ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱢᱚᱦᱮᱱᱫᱨᱚ ᱦᱮᱢᱵᱽᱨᱚᱢ ᱟᱨ ᱨᱟᱢᱫᱟᱥ ᱦᱟᱸᱥᱫᱟ᱾ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱦᱮᱱᱫᱨᱚ ᱦᱮᱢᱵᱽᱨᱚᱢ ᱟᱨ ᱨᱟᱢᱫᱟᱥ ᱦᱟᱸᱥᱫᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱠᱟᱫᱟ, ᱯᱨᱚᱡᱩᱠᱛᱤ ᱟᱯᱱᱟᱨ ᱥᱟᱶ ᱥᱟᱶᱛᱮ ᱚᱱᱟ ᱟᱨᱡᱚᱱ ᱫᱟᱲᱮ ᱨᱮ ᱵᱷᱟᱨᱚᱛ ᱡᱮ ᱥᱚᱨᱮᱥᱟ, ᱚᱱᱟ ᱫᱚ ᱡᱮᱜᱮᱛ ᱡᱟᱠᱟᱛ ᱨᱮ ᱯᱨᱚᱢᱟᱱ ᱟᱠᱟᱱᱟ᱾ ᱰᱤᱡᱤᱴᱟᱞ ᱤᱱᱰᱤᱭᱟ ᱯᱟᱹᱣᱲᱤ ᱦᱟᱛᱟᱣ ᱨᱮ ᱡᱟᱦᱟᱸ ᱡᱟᱦᱟᱸ ᱩᱫᱽᱡᱳᱜᱽ ᱦᱟᱛᱟᱣ ᱟᱠᱟᱱᱟ, ᱚᱱᱟ ᱠᱷᱟᱹᱛᱤᱨᱟᱜ ᱯᱷᱤᱱᱴᱮᱠ ᱨᱮ ᱟᱨᱡᱚᱱ ᱨᱮᱭᱟᱜ ᱡᱩᱫᱟᱹ ᱡᱩᱫᱟᱹ ᱫᱩᱣᱟᱹᱨ ᱡᱷᱤᱡ ᱟᱠᱟᱱᱟ᱾ ᱯᱨᱚᱥᱟᱥᱚᱱ ᱨᱮᱭᱟᱜ ᱠᱟᱹᱢᱤ ᱨᱮ ᱜᱚᱲᱚ ᱦᱚᱸᱭ ᱮᱢᱚᱜ ᱠᱟᱱᱟ᱾ ᱢᱟᱨᱟᱝ ᱢᱚᱱᱛᱨᱤ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱤᱱᱯᱷᱤᱱᱤᱴᱤ ᱯᱷᱳᱨᱟᱢ ᱩᱰᱷᱟᱹᱣ ᱛᱟᱭᱚᱢ ᱩᱱᱤ ᱫᱚ ᱵᱷᱟᱥᱚᱱ ᱮ ᱮᱢᱮᱫ ᱛᱟᱦᱮᱸ ᱠᱟᱱᱟ᱾ ᱵᱷᱟᱨᱚᱛ ᱥᱚᱨᱠᱟᱨᱟᱜ ᱥᱟᱹᱦᱤᱡᱩᱦᱤ ᱛᱮ ᱟᱨ ᱜᱤᱯᱴ ᱥᱤᱴᱤ ᱥᱟᱶᱛᱮ ᱵᱞᱩᱢᱵᱟᱨᱜ ᱟᱜ ᱜᱚᱲᱚ ᱥᱚᱯᱚᱦᱚᱫ ᱛᱮ ᱱᱚᱣᱟ ᱟᱠᱷᱲᱟ ᱫᱚᱭ ᱥᱟᱯᱲᱟᱣ ᱟᱠᱟᱫᱟ International Financial Services Centres Authority᱾ Fintech ᱨᱮᱭᱟᱜ ᱠᱟᱛᱷᱟ ᱥᱟᱵ ᱨᱟᱠᱟᱵ ᱛᱩᱞᱩᱡ ᱜᱮ ᱢᱳᱫᱤᱭ ᱞᱟᱹᱭ ᱠᱟᱫᱟ, ᱱᱚᱣᱟ ᱛᱮ ᱫᱤᱥᱚᱢ ᱨᱮ ᱠᱟᱹᱣᱰᱤ ᱟᱹᱨᱤ ᱯᱨᱚᱡᱩᱠᱛᱤ ᱨᱮᱭᱟᱜ ᱞᱟᱦᱟᱱᱛᱤ ᱟᱹᱰᱤ ᱜᱟᱱ ᱦᱩᱭ ᱫᱟᱲᱮᱭᱟᱜᱼᱟ᱾ ᱫᱚᱠᱷᱤᱱ ᱯᱩᱨᱩᱵ ᱵᱚᱝᱜᱳᱯᱥᱟᱜᱚᱨ ᱨᱮ ᱩᱱᱟᱹᱣ ᱠᱟᱱ ᱱᱤᱢᱱᱚᱪᱟᱯ ᱱᱟᱥᱮ ᱯᱚᱪᱷᱤᱢ ᱱᱟᱠᱷᱟ ᱧᱚᱜ ᱥᱟᱦᱟ ᱠᱟᱛᱮ ᱛᱮᱦᱮᱧ ᱥᱮᱛᱟᱜ ᱨᱮ ᱚᱱᱫᱷᱨᱚᱯᱨᱚᱫᱮᱥ ᱨᱮᱭᱟᱜ ᱵᱤᱥᱟᱠᱷᱟᱯᱚᱛᱛᱚᱱᱚᱢ ᱠᱷᱚᱱᱟᱜ 580 ᱠᱤᱞᱳᱢᱤᱴᱟᱨ ᱟᱨ ᱳᱰᱤᱥᱟ ᱨᱮᱭᱟᱜ ᱜᱳᱯᱟᱞᱯᱩᱨ ᱠᱷᱚᱱᱟᱜ 670 ᱠᱤᱞᱳᱢᱤᱴᱟᱨ ᱫᱚᱠᱷᱤᱱ ᱯᱩᱨᱩᱵ ᱨᱮ ᱛᱟᱦᱮᱸ ᱠᱟᱱᱟ᱾ ᱫᱟᱨᱟᱭ ᱠᱟᱱ 12 ᱜᱷᱚᱱᱴᱟ ᱨᱮ ᱦᱟᱫᱟᱨ ᱦᱚᱭ ᱟᱨ ᱫᱷᱩᱯᱟᱹᱲ ᱡᱟᱹᱲᱤ ᱨᱮᱭᱟᱜ ᱨᱩᱯ ᱦᱟᱛᱟᱣ ᱠᱟᱛᱮ ᱩᱛᱛᱚᱨ ᱯᱚᱪᱷᱤᱢ ᱥᱮᱫ ᱢᱚᱦᱰᱟᱜᱼᱟ᱾ ᱜᱟᱯᱟ ᱥᱮᱛᱟᱜ ᱥᱮᱛᱟᱜ ᱜᱮ ᱚᱱᱟ ᱦᱟᱫᱟᱨ ᱦᱚᱭ ᱫᱚ ᱩᱛᱛᱚᱨ ᱚᱱᱫᱷᱨᱚ ᱟᱨ ᱫᱚᱠᱷᱤᱱ ᱳᱰᱤᱥᱟ ᱥᱟᱹᱢᱩᱫ ᱡᱟᱯᱟᱜ ᱮᱞᱟᱠᱟ ᱨᱮ ᱥᱮᱴᱮᱨᱚᱜᱼᱟ ᱢᱮᱱᱛᱮ ᱦᱚᱭ ᱦᱤᱸᱥᱤᱫ ᱰᱤᱯᱟᱨᱴ ᱟᱜ ᱰᱚᱜᱚᱨ ᱞᱮᱠᱟᱛᱮ ᱵᱟᱲᱟᱭ ᱠᱟᱱᱟ᱾ ᱳᱰᱤᱥᱟ ᱨᱮᱭᱟᱜ ᱯᱩᱨᱤ ᱥᱩᱨ ᱥᱮᱴᱮᱨ ᱠᱟᱛᱮ ᱚᱛ ᱨᱮ ᱛᱟᱹᱠᱤᱡ ᱠᱟᱛᱮ ᱦᱟᱫᱟᱨ ᱦᱚᱭ ᱫᱚ ᱜᱷᱚᱱᱴᱟ ᱨᱮ 100 ᱠᱤᱞᱳᱢᱤᱴᱟᱨ ᱨᱟᱹᱜᱤ ᱛᱮ ᱫᱟᱹᱲᱟᱜᱼᱟ᱾ ᱚᱱᱟ ᱠᱷᱟᱹᱛᱤᱨᱟᱜ ᱧᱩᱦᱩᱢ ᱢᱟᱦᱟ ᱟᱨ ᱥᱤᱸᱜᱮ ᱢᱟᱦᱟ ᱫᱚᱠᱷᱤᱱ ᱵᱚᱝᱜᱚ ᱨᱮᱭᱟᱜ ᱡᱷᱚᱛᱚᱢ ᱡᱮᱞᱟ ᱨᱮᱜᱮ ᱡᱷᱚᱢᱚᱨ ᱡᱟᱹᱲᱤ ᱦᱩᱭ ᱫᱟᱲᱮᱭᱟᱜᱼᱟ᱾ ᱥᱟᱹᱢᱩᱫ ᱡᱟᱯᱟᱜ ᱡᱮᱞᱟ ᱠᱚᱨᱮ ᱫᱷᱩᱯᱟᱹᱲ ᱡᱟᱹᱲᱤ ᱦᱩᱭᱩᱜᱼᱟ ᱢᱮᱱᱛᱮ ᱥᱚᱛᱚᱨ ᱡᱟᱹᱨᱤ ᱟᱠᱟᱱᱟ᱾ ᱵᱷᱟᱨᱰᱳ ᱦᱚᱭ ᱡᱟᱣᱟᱫ ᱢᱚᱠᱟᱵᱤᱞᱟ ᱨᱮ ᱫᱚᱠᱷᱤᱱ 24 ᱯᱚᱨᱜᱚᱱᱟ ᱨᱮ ᱵᱟᱨ ᱠᱳᱢᱯᱟᱱᱤ NDRF ᱟᱨ ᱵᱟᱨ ᱠᱳᱢᱯᱟᱱᱤ SDRF ᱵᱟᱦᱟᱞᱤ ᱢᱮᱱᱟᱜ ᱠᱚᱣᱟ᱾ ᱛᱮᱦᱮᱧ ᱜᱮ ᱠᱟᱠᱫᱤᱯ, ᱱᱟᱢᱠᱷᱟᱱᱟ, ᱥᱟᱜᱚᱨ, ᱯᱟᱛᱷᱚᱨ ᱯᱨᱚᱛᱤᱢᱟ ᱟᱨ ᱜᱳᱥᱟᱵᱟ ᱨᱮ ᱥᱮᱴᱮᱨᱚᱜ ᱨᱮᱭᱟᱜ ᱠᱟᱛᱷᱟ᱾ ᱛᱮᱦᱮᱧ ᱢᱟᱡᱟᱱ ᱵᱷᱤᱛᱤᱨ ᱛᱮ ᱥᱟᱹᱢᱩᱫ ᱠᱷᱚᱱᱟᱜ ᱡᱮᱞᱤᱭᱟᱹ ᱠᱚ ᱵᱚᱱᱫᱚᱨ ᱛᱮ ᱨᱩᱣᱟᱹᱲᱚᱜ ᱨᱮᱭᱟᱜ ᱱᱤᱨᱫᱮᱥ ᱡᱟᱹᱨᱤ ᱟᱠᱟᱱᱟ᱾ ᱪᱟᱥ ᱰᱤᱯᱟᱨᱴ ᱫᱚ ᱟᱢᱚᱱ ᱦᱳᱲᱳ ᱞᱚᱜᱚᱱ ᱠᱷᱮᱛ ᱠᱷᱚᱱᱟᱜ ᱨᱟᱠᱟᱵ ᱨᱮᱭᱟᱜ ᱱᱤᱨᱫᱮᱥ ᱠᱚ ᱮᱢ ᱟᱠᱟᱫᱟ᱾ ᱜᱟᱯᱟ ᱠᱷᱚᱱᱟᱜ ᱵᱷᱚᱨᱟ ᱠᱚᱴᱟᱞ ᱥᱟᱶᱛᱮ ᱡᱟᱣᱟᱫ ᱦᱟᱫᱟᱨ ᱦᱚᱭ ᱠᱷᱟᱹᱛᱤᱨ ᱫᱷᱩᱯᱟᱹᱲ ᱡᱟᱹᱲᱤ ᱨᱮᱭᱟᱜ ᱟᱜᱟᱢ ᱠᱷᱚᱵᱚᱨ ᱧᱟᱢ ᱟᱠᱟᱫ ᱥᱩᱱᱫᱚᱨᱵᱚᱱ ᱮᱞᱟᱠᱟ ᱨᱮᱱ ᱵᱟᱥᱤᱱᱫᱟ ᱫᱚ ᱵᱚᱛᱚᱨ ᱨᱮ ᱢᱮᱱᱟᱜ ᱟᱠᱟᱫ ᱠᱚᱣᱟ᱾ ᱯᱷᱞᱟᱰ ᱥᱮᱱᱴᱟᱨ ᱵᱤᱨᱫᱟᱹᱜᱟᱲ ᱠᱚᱨᱮ ᱛᱮᱦᱮᱧ ᱠᱷᱚᱱᱟᱜ ᱦᱚᱲ ᱠᱚ ᱩᱪᱟᱹᱲ ᱨᱮᱭᱟᱜ ᱠᱟᱹᱢᱤ ᱮᱦᱚᱵ ᱟᱠᱟᱱᱟ᱾ ᱵᱷᱟᱨᱚᱛ ᱨᱮ ᱠᱳᱨᱳᱱᱟ ᱵᱷᱟᱭᱨᱟᱥ ᱨᱮᱭᱟᱜ ᱱᱟᱣᱟ ᱵᱷᱮᱨᱤᱭᱟᱱᱴ ᱳᱢᱤᱠᱨᱚᱱ ᱨᱮᱭᱟᱜ ᱪᱷᱟᱨᱟᱣ ᱠᱚᱨᱱᱟᱴᱚᱠ ᱨᱮ ᱯᱳᱭᱞᱳ ᱥᱟᱵ ᱧᱟᱢ ᱟᱠᱟᱱ ᱛᱟᱭᱚᱢ ᱯᱚᱱᱚᱛ ᱨᱮᱱ ᱢᱩᱠᱷᱭᱚᱢᱚᱱᱛᱨᱤ ᱵᱟᱥᱚᱵᱨᱟᱡᱽ ᱵᱳᱢᱠᱟᱭ ᱛᱮᱦᱮᱧ ᱯᱟᱹᱨᱩᱠᱷᱤᱭᱟᱹ ᱦᱚᱲ ᱠᱚ ᱥᱟᱶᱛᱮ ᱫᱩᱲᱩᱵ ᱧᱟᱯᱟᱢ ᱟᱠᱟᱱᱟ᱾ ᱫᱚᱠᱷᱤᱱ ᱟᱯᱷᱨᱤᱠᱟ ᱨᱮᱱ ᱢᱤᱫ ᱱᱟᱜᱟᱨᱤᱭᱟᱹ ᱟᱨ ᱵᱮᱝᱜᱟᱞᱳᱨ ᱨᱮᱱ ᱢᱤᱫ ᱦᱚᱲᱟᱜ ᱱᱚᱢᱩᱱᱟ ᱵᱤᱰᱟᱹᱣ ᱨᱮ ᱳᱢᱤᱠᱨᱚᱱ ᱥᱟᱵ ᱧᱟᱢ ᱟᱠᱟᱱᱟ᱾ ᱩᱱᱠᱤᱱ ᱢᱩᱫᱽᱨᱮ ᱢᱤᱫ ᱦᱚᱲ ᱫᱚ ᱠᱳᱨᱳᱱᱟ ᱨᱮᱭᱟᱜ ᱵᱟᱱᱟᱨ ᱰᱳᱡᱽ ᱦᱟᱛᱟᱣ ᱟᱠᱟᱫ ᱨᱮᱦᱚᱸ ᱵᱤᱫᱮᱥ ᱫᱟᱬᱟ ᱨᱮᱭᱟᱜ ᱡᱟᱦᱟᱱ ᱠᱷᱚᱵᱚᱨ ᱫᱚ ᱵᱟᱹᱱᱩᱜᱼᱟ᱾ ᱩᱱᱤ ᱥᱟᱶᱛᱮ ᱠᱚ ᱛᱟᱦᱮᱸ ᱠᱟᱱ ᱟᱨᱦᱚᱸ ᱢᱚᱬᱮ ᱡᱚᱱᱟᱜ ᱠᱳᱵᱷᱤᱰ ᱯᱚᱡᱤᱴᱤᱵᱷ ᱧᱟᱢ ᱟᱠᱟᱱᱟ᱾ ᱩᱱᱠᱩ ᱫᱚ ᱟᱞᱟᱫᱟ ᱨᱮ ᱫᱚᱦᱚ ᱠᱟᱛᱮ ᱡᱤᱱᱳᱢ ᱵᱤᱰᱟᱹᱣ ᱞᱟᱹᱜᱤᱫ ᱱᱚᱢᱩᱱᱟ ᱵᱷᱮᱡᱟᱣ ᱟᱠᱟᱱᱟ᱾ ᱞᱟᱹᱭ ᱛᱚᱨᱟ ᱞᱮᱠ ᱠᱟᱱᱟ, ᱫᱚᱠᱷᱤᱱ ᱟᱯᱷᱨᱤᱠᱟ ᱨᱮ ᱯᱳᱭᱞᱳ ᱳᱢᱤᱠᱨᱚᱱ ᱵᱷᱮᱨᱤᱭᱟᱱᱴ ᱨᱮᱭᱟᱜ ᱠᱷᱚᱵᱚᱨ ᱧᱟᱢ ᱛᱟᱭᱚᱢ 30 ᱠᱷᱚᱱᱟᱜ ᱡᱟᱹᱥᱛᱤ ᱫᱤᱥᱚᱢ ᱨᱮ ᱱᱚᱣᱟ ᱵᱷᱮᱨᱤᱭᱟᱱᱴ ᱨᱮᱭᱟᱜ ᱠᱷᱚᱡᱽ ᱧᱟᱢ ᱟᱠᱟᱱᱟ᱾ ᱠᱳᱵᱷᱤᱰ ᱵᱷᱟᱭᱨᱟᱥ ᱨᱮᱭᱟᱜ ᱳᱢᱤᱠᱨᱚᱱ ᱥᱴᱨᱮᱱ ᱴᱮᱠᱟᱣ ᱫᱟᱨᱟᱢ ᱞᱟᱹᱜᱤᱫ ᱠᱮᱱᱫᱨᱚ ᱫᱚ ᱡᱩᱫᱟᱹ ᱡᱩᱫᱟᱹ ᱯᱚᱱᱚᱛ ᱟᱨ ᱠᱮᱱᱫᱨᱚ ᱥᱟᱥᱤᱛ ᱮᱞᱟᱠᱟ ᱨᱮ ᱦᱚᱲᱢᱚ ᱥᱟᱶᱟᱨ ᱟᱹᱨᱤ ᱥᱚᱛᱚᱨ ᱥᱟᱶᱛᱮ ᱞᱟᱹᱜᱩ ᱞᱟᱹᱜᱤᱫ ᱱᱤᱨᱫᱮᱥ ᱮ ᱮᱢ ᱟᱠᱟᱫᱟ᱾ ᱠᱮᱱᱫᱨᱤᱭᱚ ᱦᱚᱲᱢᱚ ᱥᱟᱶᱟᱨ ᱥᱩᱛᱨᱮᱛ ᱨᱟᱡᱮᱥ ᱵᱷᱩᱥᱚᱱ ᱡᱷᱚᱛᱚᱢ ᱯᱚᱱᱚᱛ ᱨᱮᱱ ᱟᱨ ᱠᱮᱱᱫᱨᱚ ᱥᱟᱥᱤᱛ ᱮᱞᱟᱠᱟ ᱨᱮᱱ ᱢᱩᱠᱷᱤᱭᱟᱹ ᱥᱩᱛᱨᱮᱛ ᱴᱷᱮᱱ ᱪᱤᱴᱷᱤ ᱮᱢ ᱛᱩᱞᱩᱡ ᱮ ᱞᱟᱹᱭ ᱟᱠᱟᱫᱟ, ᱟᱱᱛᱚᱨᱡᱟᱛᱤᱠ ᱡᱟᱛᱨᱤ ᱠᱚ ᱡᱩᱫᱟᱹ ᱡᱩᱫᱟᱹ ᱵᱚᱛᱚᱨᱟᱱᱟᱜ ᱫᱤᱥᱚᱢ ᱠᱷᱚᱱ ᱫᱤᱥᱚᱢ ᱨᱮᱭᱟᱜ ᱡᱩᱫᱟᱹ ᱡᱩᱫᱟᱹ ᱯᱚᱱᱚᱛ ᱛᱮᱠᱚ ᱦᱤᱡᱩᱜ ᱠᱟᱱᱟ᱾ ᱡᱷᱚᱛᱚᱢ ᱯᱚᱱᱚᱛ ᱨᱮᱱ ᱱᱚᱡᱚᱨᱫᱟᱨᱤ ᱚᱯᱷᱤᱥᱟᱨ ᱠᱚ ᱡᱟᱛᱮ ᱚᱥᱟᱢᱚᱨᱤᱠ ᱥᱟᱜᱟᱲᱚᱢ ᱢᱚᱱᱛᱨᱚᱠᱟᱜ ᱮᱭᱟᱨ ᱥᱩᱵᱤᱫᱷᱟ ᱯᱳᱨᱴᱟᱞ ᱠᱚ ᱵᱮᱣᱦᱟᱨ ᱫᱟᱲᱮᱭᱟᱜᱼᱟ, ᱚᱱᱟ ᱨᱮᱭᱟᱜ ᱵᱮᱵᱚᱥᱛᱷᱟ ᱦᱩᱭᱩᱜᱼᱟ᱾ ᱡᱩᱫᱟᱹ ᱡᱩᱫᱟᱹ ᱟᱱᱛᱚᱨᱡᱟᱛᱤᱠ ᱩᱰᱟᱹᱱ ᱛᱮ ᱡᱟᱦᱟᱸ ᱯᱚᱱᱚᱛ ᱛᱮᱠᱚ ᱦᱤᱡᱩᱜ ᱠᱟᱱ ᱦᱚᱲ ᱠᱚ ᱵᱟᱠᱷᱨᱟ ᱛᱮ ᱚᱲᱮ ᱚᱲᱯᱟᱛ ᱵᱟᱲᱟᱭ ᱞᱟᱹᱜᱤᱫ ᱢᱟᱱᱚᱛᱟᱱ ᱵᱷᱩᱥᱚᱱ ᱫᱚ ᱫᱤᱱᱟᱹᱢ ᱯᱳᱨᱴᱟᱞ ᱨᱮ ᱱᱚᱡᱚᱨ ᱫᱚᱦᱚ ᱨᱮᱭᱟᱜ ᱠᱟᱛᱷᱟᱭ ᱞᱟᱹᱭ ᱟᱠᱟᱫᱟ᱾ ᱫᱤᱥᱚᱢ ᱨᱮ ᱯᱟᱨᱚᱢᱮᱱ 24 ᱜᱷᱚᱱᱴᱟ ᱨᱮ 9266 ᱡᱚᱱᱟ ᱱᱟᱣᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱪᱮᱴᱷᱟ ᱨᱩᱣᱟᱹᱲ ᱟᱠᱟᱱᱟ ᱠᱚ 8662 ᱡᱚᱱᱟ᱾ ᱱᱤᱭᱟᱹ ᱚᱠᱛᱮ 99,000 ᱨᱩᱜᱤ ᱛᱤᱠᱤᱪᱷᱟ ᱨᱮ ᱢᱮᱱᱟᱜ ᱠᱚᱣᱟ᱾ ᱛᱮᱦᱮᱧ ᱥᱮᱛᱟᱜ ᱚᱠᱛᱮ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱞᱮᱠᱟᱛᱮ ᱯᱟᱨᱚᱢᱮᱱ 24 ᱜᱷᱚᱱᱴᱟ ᱨᱮ 391 ᱡᱚᱱᱟᱜ ᱜᱚᱡ ᱠᱷᱚᱵᱚᱨ ᱧᱟᱢ ᱟᱠᱟᱱᱟ᱾ 125 ᱠᱟᱨᱳᱲ ᱠᱷᱚᱱᱟᱜ ᱰᱷᱮᱨ ᱠᱳᱵᱷᱤᱰ ᱵᱷᱮᱠᱥᱤᱱ ᱨᱮᱭᱟᱜ ᱰᱳᱡᱽ ᱮᱢ ᱠᱟᱛᱮ ᱵᱷᱟᱨᱚᱛ ᱫᱚ ᱢᱤᱫ ᱧᱩᱢᱟᱱᱟᱜ ᱢᱟᱭᱤᱞ ᱫᱷᱤᱨᱤ ᱡᱚᱴᱮᱫ ᱠᱮᱫᱟ ᱢᱮᱱᱛᱮ ᱱᱤᱛᱤ ᱟᱭᱳᱜᱽ ᱥᱚᱦᱮᱫ ᱰᱚᱠᱴᱚᱨ ᱵᱷᱤ ᱠᱮ ᱯᱟᱞ ᱮ ᱞᱟᱹᱭ ᱟᱠᱟᱫᱟ᱾ ᱱᱮ ᱦᱟᱹᱵᱤᱡ ᱛᱮ ᱮᱢ ᱟᱠᱟᱱ 125 ᱠᱟᱨᱳᱲ 65 ᱞᱟᱠᱷ ᱠᱷᱚᱱᱟᱜ ᱰᱷᱮᱨ ᱵᱷᱮᱠᱥᱤᱱ ᱰᱳᱡᱽ, ᱚᱱᱟ ᱢᱩᱫᱽᱨᱮ ᱯᱳᱭᱞᱳ ᱰᱳᱡᱽ 79 ᱠᱟᱨᱳᱲ 32 ᱞᱟᱠᱷ ᱠᱷᱚᱱᱟᱜ ᱰᱷᱮᱨ, 46 ᱠᱟᱨᱳᱲ 33 ᱞᱟᱠᱷ ᱮ ᱯᱟᱨᱚᱢ ᱟᱠᱟᱫᱟ ᱫᱚᱥᱟᱨ ᱰᱳᱡᱽ᱾ ᱦᱚᱲᱢᱚ ᱥᱟᱶᱟᱨ ᱢᱚᱱᱛᱨᱚᱠ ᱮ ᱞᱟᱹᱭ ᱟᱠᱟᱫᱟ, ᱦᱚᱞᱟ ᱥᱤᱸᱜᱟᱹᱲ ᱦᱟᱹᱵᱤᱡ ᱛᱮ ᱢᱤᱫ ᱢᱟᱦᱟ ᱨᱮᱜᱮ ᱮᱢ ᱟᱠᱟᱱᱟ 46 ᱞᱟᱠᱷ 33 ᱦᱟᱡᱟᱨ ᱠᱷᱚᱱᱟᱜ ᱰᱷᱮᱨ ᱰᱳᱡᱽ᱾ ᱠᱳᱵᱷᱤᱰ ᱟᱹᱨᱤ ᱢᱟᱱᱟᱣ ᱵᱟᱛᱟᱣ ᱠᱟᱛᱮ ᱵᱤᱨᱫᱟᱹᱜᱟᱲ ᱡᱷᱤᱡ ᱮᱱ ᱛᱟᱭᱚᱢ ᱦᱚᱸ ᱢᱩᱨᱥᱤᱫᱟᱵᱟᱫᱽ ᱨᱮᱭᱟᱜ ᱵᱤᱨᱫᱟᱹᱜᱟᱲ ᱠᱚᱨᱮ ᱯᱟᱹᱴᱷᱩᱣᱟᱹ ᱜᱤᱫᱽᱨᱟᱹ ᱟᱠᱟᱞ ᱧᱮᱞᱚᱜ ᱠᱟᱱᱟ᱾ ᱵᱤᱨᱫᱟᱹᱜᱟᱲ ᱥᱮᱫ ᱜᱮ ᱵᱟᱠᱚ ᱢᱚᱦᱰᱟᱜ ᱠᱟᱱᱟ ᱯᱟᱹᱴᱷᱩᱣᱟᱹ ᱠᱚ᱾ ᱚᱱᱠᱟᱱ ᱚᱵᱚᱥᱛᱷᱟ ᱨᱮ ᱡᱮᱞᱟ ᱨᱮᱱ ᱥᱚᱱᱤᱨᱵᱷᱚᱨ ᱜᱳᱥᱴᱷᱤ ᱨᱮᱱ ᱛᱤᱨᱞᱟᱹ ᱠᱚ ᱠᱟᱹᱢᱤ ᱨᱮ ᱞᱟᱜᱟᱣ ᱨᱮᱭᱟᱜ ᱠᱩᱨᱩᱢᱩᱴᱩ ᱠᱟᱫᱟ ᱠᱚ ᱯᱨᱚᱥᱟᱥᱚᱱ᱾ ᱥᱠᱩᱞ ᱰᱟᱠᱪᱷᱤ ᱧᱩᱛᱩᱢᱟᱱᱟᱜ ᱦᱚᱲ ᱪᱮᱛᱟᱣᱱᱟ ᱠᱟᱹᱢᱤ ᱦᱚᱨᱟ ᱠᱚ ᱥᱟᱯᱲᱟᱣ ᱠᱟᱫᱟ ᱡᱮᱞᱟ ᱯᱨᱚᱥᱟᱥᱚᱱ᱾ ᱚᱱᱟ ᱠᱟᱹᱢᱤ ᱨᱮ 200-300 ᱥᱚᱱᱤᱨᱵᱷᱚᱨ ᱜᱳᱥᱴᱷᱤ ᱴᱨᱮᱱᱤᱝ ᱮᱢ ᱥᱟᱶ ᱥᱟᱶᱛᱮ ᱯᱟᱹᱴᱷᱩᱣᱟᱹ ᱟᱨ ᱚᱲᱟᱜ ᱦᱚᱲ ᱠᱚᱦᱚᱸ ᱪᱮᱛᱟᱣᱱᱟ ᱠᱟᱹᱢᱤ ᱨᱮᱠᱚ ᱥᱮᱞᱮᱫ ᱠᱚᱣᱟ᱾ ᱱᱚᱝᱠᱟᱱ ᱠᱟᱹᱢᱤᱦᱚᱨᱟ ᱛᱟᱞᱟᱛᱮ ᱵᱤᱨᱫᱟᱹᱜᱟᱲ ᱨᱮ ᱯᱟᱹᱴᱷᱩᱣᱟᱹ ᱜᱤᱫᱟᱹᱨᱟᱜ ᱥᱮᱱᱮᱞᱮᱫ ᱵᱟᱹᱲᱛᱤᱜᱼᱟ ᱢᱮᱱᱛᱮ ᱢᱚᱱᱮ ᱦᱩᱭᱩᱜ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱛᱮᱦᱮᱧᱟᱜ ᱢᱤᱨᱩ ᱟᱲᱟᱝ ᱟᱠᱷᱲᱟ ᱨᱮ ᱥᱮᱴᱮᱨ ᱢᱮᱱᱟᱜ ᱠᱚᱣᱟ ᱡᱚᱜᱽᱫᱤᱥᱯᱩᱨ ᱠᱤᱭᱟᱹ ᱡᱷᱟᱨᱱᱟ ᱨᱩᱥᱤᱠᱟ ᱜᱟᱶᱛᱟ ᱨᱮᱱ ᱵᱟᱹᱵᱩ ᱢᱟᱹᱭ ᱛᱟᱠᱚ᱾ ᱱᱚᱣᱟ ᱠᱤᱭᱟᱹ ᱡᱷᱟᱨᱱᱟ ᱨᱩᱥᱤᱠᱟ ᱜᱟᱶᱛᱟ ᱨᱮᱱᱟᱜ ᱴᱷᱤᱠᱟᱹᱱᱟ ᱫᱚ ᱠᱟᱱᱟ ᱟᱛᱳ ᱡᱚᱜᱽᱫᱤᱥᱯᱩᱨ, ᱰᱟᱠ ᱚᱲᱟᱜ ᱪᱷᱳᱴᱳ ᱵᱷᱚᱜᱚᱵᱟᱱᱯᱩᱨ, ᱛᱷᱟᱱᱟ ᱰᱮᱵᱽᱨᱟ, ᱡᱮᱞᱟ ᱫᱚ ᱯᱚᱪᱷᱤᱢ ᱢᱮᱫᱽᱱᱤᱯᱩᱨ᱾ ᱡᱚᱜᱽᱫᱤᱥᱯᱩᱨ ᱠᱤᱭᱟᱹ ᱡᱷᱟᱨᱱᱟ ᱨᱩᱥᱤᱠᱟ ᱜᱟᱶᱛᱟ ᱨᱮᱱ ᱵᱟᱹᱵᱩ ᱢᱟᱹᱭ ᱛᱟᱠᱚ, ᱡᱷᱚᱛᱚ ᱜᱮᱯᱮ ᱥᱮᱴᱮᱨ ᱟᱠᱟᱱᱟ? ᱦᱳᱭ᱾ ᱟᱹᱰᱤ ᱱᱟᱯᱟᱭ, ᱟᱭᱢᱟ ᱯᱮ ᱦᱮᱡ ᱟᱠᱟᱱᱟ᱾ ᱟᱪᱪᱷᱟ, ᱮᱛᱚᱦᱚᱵ ᱞᱮᱜᱮ ᱵᱚᱱ ᱛᱮᱦᱮᱧᱟᱜ ᱢᱤᱨᱩ ᱟᱲᱟᱝ ᱟᱠᱷᱲᱟ᱾ ᱮᱛᱚᱦᱚᱵ ᱨᱮᱜᱮ ᱢᱟᱹᱭ, ᱟᱢᱟᱜ ᱧᱩᱛᱩᱢ ᱫᱚ ᱪᱮᱫ? ᱨᱟᱞᱤ ᱢᱟᱱᱰᱤ᱾ ᱨᱟᱞᱤ ᱢᱟᱱᱰᱤ᱾ ᱨᱟᱞᱤ ᱢᱟᱹᱭ, ᱟᱢ ᱫᱚ ᱪᱮᱫ ᱨᱮᱢ ᱯᱟᱲᱦᱟᱜᱼᱟ? 4 ᱨᱮ᱾ 4 ᱨᱮᱢ ᱯᱟᱲᱦᱟᱜᱼᱟ᱾ ᱟᱹᱛᱩ ᱨᱮᱱᱟᱜ ᱥᱠᱩᱞ ᱨᱮᱜᱮᱢ ᱯᱟᱲᱦᱟᱜᱼᱟ? ᱦᱳᱭ᱾ ᱟᱪᱪᱷᱟ, ᱟᱹᱰᱤ ᱱᱟᱯᱟᱭ᱾ ᱨᱟᱞᱤ ᱢᱟᱹᱭ, ᱨᱟᱞᱤ ᱢᱟᱱᱰᱤ, ᱪᱮᱫ ᱮᱢ ᱟᱸᱡᱚᱢ ᱟᱵᱚᱱᱟ ᱟᱢ? ᱥᱮᱨᱮᱧ᱾ ᱥᱮᱨᱮᱧ? ᱪᱮᱫ ᱥᱮᱨᱮᱧ? ᱫᱚᱝ᱾ ᱫᱚᱝ ᱥᱮᱨᱮᱧ᱾ ᱱᱟᱯᱟᱭ, ᱢᱟᱥᱮ ᱥᱮᱨᱮᱧ ᱢᱮ᱾ ᱫᱚᱝ ᱫᱚ ᱚᱠᱟᱨᱮ ᱡᱟᱱᱟᱢ ᱞᱮᱱ, ᱫᱚᱝ ᱫᱚ ᱚᱠᱟᱨᱮ ᱵᱩᱥᱟᱹᱲ ᱞᱮᱱ, ᱫᱚᱝ ᱫᱚ ᱞᱤᱥᱚᱭ ᱞᱟᱥᱟᱭ, ᱫᱚᱝ ᱫᱚ ᱞᱤᱥᱚᱭ ᱞᱟᱥᱟᱭ᱾ ᱫᱚᱝ ᱫᱚ ᱦᱤᱦᱤᱲᱤ ᱨᱮ ᱡᱟᱱᱟᱢ ᱞᱮᱱ, ᱫᱚᱝ ᱫᱚ ᱯᱤᱯᱤᱲᱤ ᱨᱮ ᱵᱩᱥᱟᱹᱲ ᱞᱮᱱ, ᱫᱚᱝ ᱫᱚ ᱞᱤᱥᱚᱭ ᱞᱟᱥᱟᱭ, ᱫᱚᱝ ᱫᱚ ᱞᱤᱥᱚᱭ ᱞᱟᱥᱟᱭ᱾ ᱫᱚᱝ ᱫᱚ ᱚᱠᱟᱨᱮ ᱡᱟᱱᱟᱢ ᱞᱮᱱ, ᱫᱚᱝ ᱫᱚ ᱚᱠᱟᱨᱮ ᱵᱩᱥᱟᱹᱲ ᱞᱮᱱ, ᱫᱚᱝ ᱫᱚ ᱞᱤᱥᱚᱭ ᱞᱟᱥᱟᱭ, ᱫᱚᱝ ᱫᱚ ᱞᱤᱥᱚᱭ ᱞᱟᱥᱟᱭ᱾ ᱫᱚᱝ ᱫᱚ ᱦᱤᱦᱤᱲᱤ ᱨᱮ ᱡᱟᱱᱟᱢ ᱞᱮᱱ, ᱫᱚᱝ ᱫᱚ ᱯᱤᱯᱤᱲᱤ ᱨᱮ ᱵᱩᱥᱟᱹᱲ ᱞᱮᱱ, ᱫᱚᱝ ᱫᱚ ᱞᱤᱥᱚᱭ ᱞᱟᱥᱟᱭ, ᱫᱚᱝ ᱫᱚ ᱞᱤᱥᱚᱭ ᱞᱟᱥᱟᱭ᱾ ᱟᱹᱰᱤ ᱱᱟᱯᱟᱭ, ᱨᱟᱞᱤ ᱢᱟᱱᱰᱤ, ᱟᱹᱰᱤ ᱱᱟᱯᱟᱭ ᱢᱤᱫᱴᱟᱝ ᱫᱚᱝ ᱥᱮᱨᱮᱧ ᱟᱸᱡᱚᱢᱟᱫ ᱵᱚᱱᱟ᱾ ᱥᱮᱫᱟᱭ ᱥᱮᱨᱮᱧ ᱠᱟᱱᱟ, ᱢᱟᱨᱮ ᱥᱮᱨᱮᱧ ᱠᱟᱱᱟ, ᱟᱹᱰᱤ ᱱᱟᱯᱟᱭᱮᱢ ᱟᱸᱡᱚᱢᱟᱫ ᱵᱚᱱᱟ ᱨᱟᱞᱤ ᱢᱟᱹᱭ᱾ ᱵᱟᱹᱵᱩ, ᱟᱢᱟᱜ ᱧᱩᱛᱩᱢ ᱫᱚ ᱪᱮᱫ? ᱵᱩᱫᱽᱫᱷᱚᱫᱮᱵ ᱢᱟᱱᱰᱤ᱾ ᱵᱩᱫᱽᱫᱷᱚᱫᱮᱵ ᱢᱟᱱᱰᱤ᱾ ᱵᱩᱫᱽᱫᱷᱚᱫᱮᱵ, ᱟᱢ ᱫᱚ ᱚᱠᱟ ᱪᱟᱱᱟᱪ ᱨᱮᱢ ᱯᱟᱲᱦᱟᱜᱼᱟ? 3᱾ 3 ᱨᱮᱢ ᱯᱟᱲᱦᱟᱜᱼᱟ᱾ ᱚᱠᱟ ᱥᱠᱩᱞ ᱨᱮ? ᱪᱷᱳᱴᱳ ᱵᱷᱚᱜᱚᱵᱟᱱᱯᱩᱨ ᱨᱮ᱾ ᱪᱷᱳᱴᱳ ᱵᱷᱚᱜᱚᱵᱟᱱᱯᱩᱨ ᱥᱠᱩᱞ ᱨᱮᱜᱮ ᱠᱞᱟᱥ 3 ᱨᱮᱢ ᱯᱟᱲᱦᱟᱜᱼᱟ᱾ ᱵᱩᱫᱽᱫᱷᱚᱫᱮᱵ ᱢᱟᱱᱰᱤ, ᱟᱢ ᱫᱚ ᱪᱮᱫ ᱮᱢ ᱟᱸᱡᱚᱢ ᱟᱵᱚᱱᱟ? ᱢᱤᱫᱴᱟᱝ ᱚᱱᱚᱬᱦᱮ᱾ ᱚᱱᱚᱬᱦᱮ, ᱢᱟᱥᱮ ᱟᱸᱡᱚᱢ ᱟᱵᱚᱱ ᱢᱮ᱾ ᱟᱥᱟᱲ ᱥᱟᱱ ᱡᱟᱹᱯᱩᱫ ᱫᱤᱱ ᱡᱷᱟᱲ ᱡᱷᱟᱲᱮ ᱫᱟᱜᱽ, ᱠᱟᱴ ᱩᱫ ᱢᱟᱫ ᱩᱫ ᱨᱮᱴᱚ ᱫᱚᱠᱚ ᱨᱟᱜᱽ, ᱦᱩᱨ ᱦᱩᱨ ᱦᱩᱰᱩᱨ ᱟᱛᱮ ᱥᱟᱱᱟᱢ ᱠᱚᱲᱮ ᱡᱷᱟᱜᱽ, ᱵᱤᱞᱤᱫ ᱵᱟᱞᱟᱫ ᱵᱤᱡᱽᱞᱤ ᱵᱟᱵᱮᱨ ᱨᱤᱢᱤᱞ ᱰᱟᱦᱟᱨ ᱜᱟᱜᱽ, ᱜᱟᱰᱟ ᱢᱩᱰᱩ ᱥᱤᱢᱟᱹ ᱥᱟᱨᱮ ᱧᱮᱞ ᱧᱮᱞ ᱛᱮ ᱥᱟᱰᱮᱨᱚᱜ, ᱥᱚᱨᱚᱡ ᱯᱚᱴᱚᱡ ᱢᱤᱦᱩ ᱢᱮᱨᱚᱢ ᱰᱮᱨᱟ ᱛᱮᱠᱚ ᱨᱩᱣᱟᱹᱲᱚᱜ, ᱥᱚᱨᱚ ᱥᱚᱨᱚ ᱪᱩᱞᱦᱟᱹ ᱥᱮᱸᱜᱮᱞ ᱫᱟᱠᱟ ᱵᱟᱝ ᱤᱥᱤᱱᱚᱜ, ᱨᱟᱵᱟᱝ ᱛᱮᱠᱚ ᱞᱩᱝᱠᱩᱡᱚᱜ, ᱜᱤᱫᱽᱨᱟᱹ ᱠᱚᱠᱚ ᱡᱩᱨᱩᱜᱚᱜ᱾ ᱟᱹᱰᱤ ᱱᱟᱯᱟᱭ, ᱟᱹᱰᱤ ᱱᱟᱯᱟᱭ, ᱵᱩᱫᱽᱫᱷᱚᱫᱮᱵ ᱢᱟᱱᱰᱤ, ᱟᱹᱰᱤ ᱱᱟᱯᱟᱭ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱢᱟᱹᱭ, ᱟᱢᱟᱜ ᱧᱩᱛᱩᱢ ᱫᱚ ᱪᱮᱫ? ᱥᱩᱱᱤᱛᱟ ᱦᱮᱢᱵᱨᱚᱢ᱾ ᱥᱩᱱᱤᱛᱟ ᱦᱮᱢᱵᱨᱚᱢ᱾ ᱥᱩᱱᱤᱛᱟ, ᱟᱢ ᱫᱚ ᱚᱠᱟ ᱠᱞᱟᱥ ᱨᱮᱢ ᱯᱟᱲᱦᱟᱜᱼᱟ? 6 ᱨᱮ᱾ 6 ᱨᱮᱢ ᱯᱟᱲᱦᱟᱜᱼᱟ᱾ ᱚᱠᱟ ᱥᱠᱩᱞ ᱨᱮ? ᱯᱟᱸᱪᱜᱟᱲ ᱦᱟᱭ ᱥᱠᱩᱞ᱾ ᱥᱩᱱᱤᱛᱟ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱥᱮᱨᱮᱧ᱾ ᱥᱮᱨᱮᱧ᱾ ᱪᱮᱫ ᱥᱮᱨᱮᱧ ᱮᱢ ᱟᱸᱡᱚᱢ ᱟᱵᱚᱱᱟ? ᱯᱚᱨᱚᱵᱽ᱾ ᱯᱚᱨᱚᱵᱽ ᱥᱮᱨᱮᱧ᱾ ᱟᱪᱪᱷᱟ, ᱢᱟᱥᱮ ᱥᱮᱨᱮᱧ ᱢᱮ᱾ ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱᱟ ᱫᱟᱫᱟ ᱟᱹᱰᱤ ᱥᱟᱸᱜᱮ ᱜᱮ᱾ ᱟᱵᱚ ᱢᱮᱱᱟᱜ ᱵᱚᱱᱟ ᱫᱟᱫᱟ ᱟᱹᱰᱤ ᱥᱟᱸᱜᱮ ᱜᱮ᱾ ᱟᱥᱟᱢ ᱠᱷᱚᱱ ᱮᱛᱚᱦᱚᱵ ᱠᱟᱛᱮ ᱵᱮᱝᱜᱚᱞ, ᱵᱤᱦᱟᱨ ᱥᱟᱶᱛᱮ ᱩᱲᱤᱥᱥᱟ, ᱡᱷᱟᱲᱠᱷᱚᱸᱰ ᱫᱷᱟᱹᱨᱤᱡ ᱫᱟᱫᱟ ᱢᱤᱫ ᱞᱮᱛᱟᱲ ᱜᱮ᱾ ᱩᱲᱤᱥᱥᱟ, ᱡᱷᱟᱲᱠᱷᱚᱸᱰ ᱫᱷᱟᱹᱵᱤᱡ ᱫᱟᱫᱟ ᱢᱤᱫ ᱞᱮᱛᱟᱲ ᱜᱮ᱾ ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱᱟ ᱫᱟᱫᱟ ᱟᱹᱰᱤ ᱥᱟᱸᱜᱮ ᱜᱮ᱾ ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱᱟ ᱫᱟᱫᱟ ᱟᱹᱰᱤ ᱥᱟᱸᱜᱮ ᱜᱮ᱾ ᱟᱥᱟᱢ ᱠᱷᱚᱱ ᱮᱛᱚᱦᱚᱵ ᱠᱟᱛᱮ ᱵᱮᱝᱜᱚᱞ, ᱵᱤᱦᱟᱨ ᱥᱟᱶᱛᱮ ᱩᱲᱤᱥᱥᱟ, ᱡᱷᱟᱲᱠᱷᱚᱸᱰ ᱫᱷᱟᱹᱨᱤᱡ ᱫᱟᱫᱟ ᱢᱤᱫ ᱞᱮᱛᱟᱲ ᱜᱮ᱾ ᱩᱲᱤᱥᱥᱟ, ᱡᱷᱟᱲᱠᱷᱚᱸᱰ ᱫᱷᱟᱹᱨᱤᱡ ᱫᱟᱫᱟ ᱢᱤᱫ ᱞᱮᱛᱟᱲ ᱜᱮ᱾ ᱢᱟᱹᱭ ᱥᱩᱱᱤᱛᱟ ᱫᱚ ᱟᱹᱰᱤ ᱱᱟᱯᱟᱭ ᱢᱤᱫᱴᱟᱝ ᱥᱮᱨᱮᱧ ᱮ ᱟᱸᱡᱚᱢᱟᱫ ᱵᱚᱱᱟ᱾ ᱵᱟᱹᱵᱩ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱠᱤᱨᱚᱱ ᱠᱤᱥᱠᱩ᱾ ᱠᱤᱨᱚᱱ ᱠᱤᱥᱠᱩ᱾ ᱠᱤᱨᱚᱱ ᱫᱚ ᱪᱮᱫ ᱨᱮᱢ ᱯᱟᱲᱦᱟᱜᱼᱟ? ᱠᱞᱟᱥ 4᱾ ᱟᱪᱪᱷᱟ ᱠᱤᱨᱚᱱ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱚᱱᱚᱬᱦᱮᱢ ᱞᱟᱹᱭᱟ? ᱟᱪᱪᱷᱟ, ᱢᱟᱥᱮ ᱛᱟᱦᱞᱮ ᱞᱟᱹᱭ ᱢᱮ᱾ ᱮ ᱛᱟᱞᱟ ᱢᱟᱹᱭ, ᱛᱟᱞᱟ ᱢᱟᱹᱭ, ᱨᱟᱪᱟ ᱡᱚᱜᱽ ᱢᱮ, ᱜᱟᱹᱭ ᱜᱚᱲᱟ ᱠᱟᱰᱟ ᱜᱚᱲᱟ ᱜᱩᱨᱤᱡ ᱜᱤᱰᱤ ᱢᱮ, ᱦᱟᱱᱛᱮ ᱱᱟᱛᱮ ᱡᱚᱵᱽᱨᱟ ᱡᱚᱜ ᱜᱤᱰᱤ ᱢᱮ, ᱫᱤᱢᱤᱨ ᱫᱤᱢᱤᱨ ᱫᱤᱯᱤᱞ ᱠᱟᱛᱮ ᱵᱟᱹᱫᱽ ᱤᱫᱤ ᱢᱮ, ᱱᱟᱱᱛᱮ ᱚᱲᱟᱜ ᱵᱟᱹᱫᱽ ᱠᱷᱚᱱᱟᱜ ᱫᱟᱹᱛᱟᱹᱱᱤ ᱦᱤᱡᱩᱜ ᱢᱮ, ᱥᱤᱞᱟᱹᱴ ᱯᱚᱛᱚᱵ ᱟᱹᱜᱩ ᱠᱟᱛᱮ ᱚᱞᱚᱜ ᱫᱩᱲᱩᱵ ᱢᱮ᱾ ᱵᱟᱹᱵᱩ ᱠᱤᱨᱚᱱ, ᱟᱹᱰᱤ ᱱᱟᱯᱟᱭ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱟᱪᱪᱷᱟ, ᱚᱱᱟ ᱛᱟᱭᱱᱚᱢ ᱱᱚᱰᱮ ᱥᱮᱴᱮᱨ ᱢᱮᱱᱟᱭᱟ ᱚᱨᱪᱚᱱᱟ ᱦᱟᱸᱥᱫᱟ, ᱦᱮᱸ ᱥᱮ? ᱟᱢᱟᱜ ᱧᱩᱛᱩᱢ ᱫᱚ ᱚᱨᱪᱚᱱᱟ ᱦᱟᱸᱥᱫᱟ ᱥᱮ? ᱦᱳᱭ᱾ ᱦᱮᱸ, ᱚᱨᱪᱚᱱᱟ ᱦᱟᱸᱥᱫᱟ᱾ ᱟᱪᱪᱷᱟ, ᱚᱨᱪᱚᱱᱟ, ᱟᱢ ᱫᱚ ᱚᱠᱟ ᱠᱞᱟᱥ ᱨᱮᱢ ᱯᱟᱲᱦᱟᱜᱼᱟ? 4᱾ ᱟᱢ ᱦᱚᱸ ᱠᱞᱟᱥ 4 ᱨᱮᱢ ᱯᱟᱲᱦᱟᱜᱼᱟ? ᱚᱠᱟ ᱥᱠᱩᱞ ᱨᱮ? ᱵᱷᱚᱜᱚᱵᱟᱱᱯᱩᱨ᱾ ᱵᱷᱚᱜᱚᱵᱟᱱᱯᱩᱨ ᱥᱠᱩᱞ ᱨᱮ᱾ ᱚᱨᱪᱚᱱᱟ ᱦᱟᱸᱥᱫᱟ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱥᱮᱨᱮᱧ᱾ ᱥᱮᱨᱮᱧᱟᱢ? ᱪᱮᱫ ᱥᱮᱨᱮᱧ? ᱫᱚᱝ ᱥᱮᱨᱮᱧ᱾ ᱫᱚᱝ ᱥᱮᱨᱮᱧ? ᱦᱳᱭ᱾ ᱟᱪᱪᱷᱟ, ᱢᱟᱥᱮ ᱥᱮᱨᱮᱧ ᱢᱮ᱾ ᱵᱤᱨ ᱵᱩᱨᱩᱢ ᱫᱟᱬᱟᱱ ᱨᱮᱥᱮ ᱫᱟᱨᱮ ᱱᱟᱹᱲᱤᱢ ᱴᱷᱤᱠᱟᱹᱭᱟ, ᱥᱟᱹᱨᱤ ᱥᱟᱨᱡᱚᱢ ᱫᱟᱨᱮ ᱦᱟᱹᱨᱭᱟᱹᱲ ᱜᱮ ᱫᱚ ᱜᱚ, ᱥᱟᱹᱨᱤ ᱥᱟᱨᱡᱚᱢ ᱫᱟᱨᱮ ᱦᱟᱹᱨᱭᱟᱹᱲ ᱜᱮ ᱫᱚ᱾ ᱫᱤᱥᱚᱢᱮᱢ ᱫᱟᱬᱟᱱ ᱨᱮᱥᱮ ᱡᱟᱹᱛᱤ ᱫᱷᱚᱨᱚᱢᱮᱢ ᱴᱷᱤᱠᱟᱹᱭᱟ, ᱟᱵᱚ ᱥᱟᱱᱛᱟᱲ ᱡᱟᱹᱛᱤ ᱨᱤᱞᱟᱹᱢᱟᱞᱟ ᱜᱚ, ᱟᱵᱚ ᱥᱟᱱᱛᱟᱲ ᱡᱟᱹᱛᱤ ᱨᱤᱞᱟᱹᱢᱟᱞᱟ᱾ ᱚᱨᱪᱚᱱᱟ ᱦᱟᱸᱥᱫᱟ ᱢᱤᱫᱴᱟᱝ ᱥᱮᱨᱮᱧ ᱮ ᱟᱸᱡᱚᱢᱟᱫ ᱵᱚᱱᱟ᱾ ᱵᱟᱹᱵᱩ, ᱟᱢᱟᱜ ᱧᱩᱛᱩᱢ ᱫᱚ ᱪᱮᱫ? ᱫᱮᱵᱽᱨᱟᱡᱽ ᱵᱮᱥᱨᱟ᱾ ᱫᱮᱵᱽᱨᱟᱡᱽ ᱵᱮᱥᱨᱟ᱾ ᱚᱠᱟ ᱠᱞᱟᱥ ᱨᱮᱢ ᱯᱟᱲᱦᱟᱜᱼᱟ? 3᱾ ᱠᱞᱟᱥ 3 ᱨᱮ᱾ ᱚᱠᱟᱨᱮ? ᱟᱹᱛᱩ ᱨᱮᱱᱟᱜ᱾ ᱟᱹᱛᱩ ᱨᱮᱱᱟᱜ ᱥᱠᱩᱞ ᱨᱮᱜᱮ? ᱟᱪᱪᱷᱟ, ᱫᱮᱵᱽᱨᱟᱡᱽ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱢᱤᱫᱴᱟᱝ ᱠᱟᱹᱦᱱᱤᱧ ᱞᱟᱹᱭᱟ᱾ ᱠᱟᱹᱦᱱᱤᱢ ᱞᱟᱹᱭᱟ? ᱟᱪᱪᱷᱟ, ᱢᱟᱥᱮ ᱞᱟᱹᱭ ᱢᱮ, ᱠᱟᱹᱦᱱᱤ ᱨᱮᱱᱟᱜ ᱧᱩᱛᱩᱢ ᱪᱮᱫ? ᱥᱟᱨᱜᱟ ᱦᱚᱯᱚᱱ᱾ ᱥᱟᱨᱜᱟ ᱦᱚᱯᱚᱱ ᱰᱷᱩᱞᱩ ᱪᱮᱛᱟᱱ ᱨᱮ ᱫᱮᱡ ᱟᱠᱟᱱ ᱛᱮ ᱫᱟᱬᱟ ᱵᱟᱲᱟᱭ ᱫᱟᱭ᱾ ᱪᱮᱫ ᱪᱚ ᱥᱤᱵᱤᱞ ᱜᱮ ᱥᱚ ᱧᱟᱢ ᱠᱮᱫᱮᱭᱟ᱾ ᱟᱡ ᱭᱳ ᱦᱚᱦᱚᱣᱟᱭ ᱠᱟᱱᱟᱭ, "ᱮ ᱭᱳ, ᱦᱤᱡᱩᱜ ᱢᱮ, ᱱᱚᱰᱮ ᱥᱤᱵᱤᱞ ᱜᱮ ᱥᱚ ᱧᱟᱢ ᱠᱮᱫᱤᱧᱟ᱾" ᱥᱟᱨᱜᱟ ᱦᱚᱯᱚᱱ ᱡᱤ ᱡᱤ ᱛᱮ ᱪᱟᱜ ᱠᱟᱱᱟᱭ᱾ ᱧᱮᱞᱟᱭ ᱵᱟᱨᱭᱟ ᱯᱟᱴᱞᱟ ᱛᱮᱨᱮ ᱠᱟᱭᱨᱟ ᱵᱤᱞᱤ ᱢᱮᱱᱟᱜᱼᱟ᱾ ᱟᱡ ᱭᱳ ᱦᱮᱡ ᱠᱟᱛᱮ ᱢᱮᱛᱟᱭ ᱠᱟᱱᱟᱭ, "ᱮ ᱭᱳ, ᱤᱧ ᱚᱱᱮ ᱠᱟᱭᱨᱟ ᱵᱤᱞᱤ ᱡᱚᱢᱟᱹᱧ, ᱪᱚᱞᱚ ᱥᱮ ᱤᱧ ᱧᱮᱞᱟ᱾" ᱟᱡ ᱭᱳ ᱞᱟᱹᱭᱫᱟᱭ, "ᱵᱟᱹᱵᱩ, ᱚᱱᱮ ᱠᱟᱭᱨᱟ ᱵᱤᱞᱤ ᱫᱚ ᱟᱞᱚᱢ ᱡᱚᱢᱟ, ᱚᱸᱰᱮ ᱫᱚ ᱫᱷᱟᱨᱚᱯ ᱠᱚ ᱚᱰᱟᱣ ᱠᱟᱫᱟ᱾ ᱟᱢ ᱱᱚᱰᱮ ᱫᱩᱜ ᱦᱟᱛᱟᱲᱚᱜ ᱢᱮ, ᱤᱧ ᱟᱢ ᱞᱟᱹᱜᱤᱫ ᱠᱟᱭᱨᱟ ᱵᱤᱞᱤ ᱯᱤᱡᱟᱹ ᱟᱹᱜᱩᱣᱟᱢ ᱠᱟᱱᱟ ᱞᱟᱝ᱾" ᱟᱡ ᱭᱳ ᱫᱚ ᱪᱟᱞᱟᱣᱮᱱᱟᱭ᱾ ᱥᱟᱨᱜᱟ ᱦᱚᱯᱚᱱᱟᱜ ᱞᱳᱵᱷ ᱵᱟᱝ ᱥᱟᱢᱵᱲᱟᱣ ᱞᱮᱱ ᱛᱟᱭᱟ᱾ ᱯᱟᱴᱟ ᱞᱟᱛᱟᱨ ᱨᱮ ᱵᱚᱞᱚᱭᱮᱱᱟᱭ ᱛᱮ ᱠᱟᱭᱨᱟ ᱵᱤᱞᱤ ᱡᱚᱢ ᱪᱷᱩᱴᱟᱹᱣ ᱮᱱᱟᱭ᱾ ᱪᱮᱫ ᱪᱚ ᱦᱤᱞᱟᱹᱣᱮᱱᱟ᱾ ᱥᱟᱨᱜᱟ ᱦᱚᱯᱚᱱ ᱫᱟᱹᱲ ᱩᱰᱩᱝᱚᱜ ᱠᱟᱱᱛᱮ ᱰᱟᱸᱰᱟ ᱨᱮ ᱫᱷᱟᱨᱚᱯ ᱮᱱᱟᱭ᱾ ᱪᱮᱸᱜ ᱪᱮᱸᱜ ᱨᱟᱜ ᱮᱫᱟᱭ, ᱪᱮᱸᱜ ᱪᱮᱸᱜ ᱨᱟᱜ ᱮᱫᱟᱭ᱾ ᱟᱡ ᱭᱳ ᱚᱱᱮ ᱟᱸᱡᱚᱢ ᱠᱟᱛᱮ ᱜᱮ ᱫᱟᱹᱲ ᱦᱮᱡ ᱮᱱᱟᱭ᱾ ᱟᱡ ᱭᱳ ᱞᱟᱹᱭᱫᱟᱭ, "ᱵᱟᱹᱵᱩ, ᱤᱧᱟᱹᱜ ᱠᱟᱛᱷᱟ ᱫᱚ ᱵᱟᱝ ᱟᱸᱡᱚᱢ ᱞᱮᱫᱟᱢ᱾ ᱱᱤᱛᱚᱜ ᱫᱚ ᱥᱟᱨᱜᱟ ᱦᱚᱯᱚᱱ ᱨᱟᱜ ᱨᱟᱜ ᱛᱮ ᱜᱚᱡ ᱮᱱᱟᱭ᱾" ᱚᱱᱟ ᱠᱷᱟᱹᱛᱤᱨ ᱠᱚ ᱞᱟᱹᱭ ᱦᱚᱪᱚ ᱠᱟᱫᱟ ᱠᱚ, ᱵᱟᱵᱟ ᱟᱭᱳᱣᱟᱜ ᱠᱟᱛᱷᱟ ᱟᱸᱡᱚᱢ ᱦᱩᱭᱩᱜᱼᱟ ᱟᱨ ᱢᱟᱨᱟᱝ ᱦᱚᱲᱟᱜ ᱠᱟᱛᱷᱟ ᱠᱚ ᱟᱸᱡᱚᱢᱟ᱾ ᱫᱮᱵᱽᱨᱟᱡᱽ ᱵᱮᱥᱨᱟ, ᱟᱹᱰᱤ ᱱᱟᱯᱟᱭ ᱢᱤᱫᱴᱟᱝ ᱠᱟᱹᱦᱱᱤ ᱟᱸᱡᱚᱢᱟᱫ ᱵᱚᱱᱟᱭ᱾ ᱢᱟᱹᱭ, ᱟᱢᱟᱜ ᱧᱩᱛᱩᱢ ᱫᱚ ᱪᱮᱫ? ᱜᱤᱛᱟ ᱦᱟᱸᱥᱫᱟ᱾ ᱜᱤᱛᱟ ᱦᱟᱸᱥᱫᱟ᱾ ᱚᱠᱟ ᱠᱞᱟᱥ ᱨᱮᱢ ᱯᱟᱲᱦᱟᱜᱼᱟ? ᱠᱞᱟᱥ 3᱾ ᱠᱞᱟᱥ 3 ᱨᱮᱱᱟᱜ, ᱟᱹᱛᱩ ᱨᱮᱱᱟᱜ ᱥᱠᱩᱞ ᱨᱮᱜᱮ? ᱦᱳᱭ᱾ ᱟᱪᱪᱷᱟ᱾ ᱢᱟᱹᱭ ᱜᱤᱛᱟ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱥᱮᱨᱮᱧ᱾ ᱥᱮᱨᱮᱧ᱾ ᱪᱮᱫ ᱥᱮᱨᱮᱧ? ᱯᱚᱨᱚᱵᱽ᱾ ᱯᱚᱨᱚᱵᱽ ᱥᱮᱨᱮᱧ ᱮᱢ ᱥᱮᱨᱮᱧᱟ᱾ ᱢᱟᱥᱮ ᱥᱮᱨᱮᱧ ᱢᱮ᱾ ᱫᱟᱨᱮ ᱜᱩᱡᱩᱜ ᱠᱷᱟᱱ ᱧᱮᱞ ᱧᱮᱞ ᱛᱮ ᱢᱤᱨᱩ ᱪᱮᱬᱮ ᱨᱟᱜᱟᱭ, ᱢᱤᱨᱩ ᱪᱮᱬᱮ ᱨᱟᱜᱟᱭ ᱫᱟᱫᱟ ᱫᱟᱭᱟ ᱦᱟᱭᱟ ᱜᱮ, ᱢᱤᱨᱩ ᱪᱮᱬᱮ ᱨᱟᱜᱟᱭ ᱫᱟᱫᱟ ᱫᱟᱭᱟ ᱦᱟᱭᱟ ᱜᱮ᱾ ᱜᱩᱡᱩᱜ ᱠᱷᱟᱱ ᱟᱵᱚᱣᱟᱜ ᱡᱟᱹᱛᱤ ᱫᱷᱚᱨᱚᱢ ᱫᱟᱨᱮ, ᱜᱩᱡᱩᱜ ᱠᱷᱟᱱ ᱟᱵᱚᱣᱟᱜ ᱡᱟᱹᱛᱤ ᱫᱷᱚᱨᱚᱢ ᱫᱟᱨᱮ, ᱪᱮᱫᱟᱜ ᱵᱟᱵᱚᱱ ᱨᱟᱜᱟᱭ ᱫᱟᱫᱟ ᱟᱵᱚ ᱚᱱᱟ ᱧᱮᱞᱛᱮ? ᱪᱮᱫᱟᱜ ᱵᱟᱵᱚᱱ ᱨᱟᱜᱟᱭ ᱫᱟᱫᱟ ᱟᱵᱚ ᱚᱱᱟ ᱧᱮᱞᱛᱮ? ᱟᱹᱰᱤ ᱱᱟᱯᱟᱭ ᱜᱤᱛᱟ, ᱜᱤᱛᱟ ᱦᱟᱸᱥᱫᱟ, ᱟᱹᱰᱤ ᱱᱟᱯᱟᱭ ᱢᱤᱫᱴᱟᱝ ᱯᱚᱨᱚᱵᱽ ᱥᱮᱨᱮᱧ ᱟᱸᱡᱚᱢᱟᱫ ᱵᱚᱱᱟ᱾ ᱵᱟᱹᱵᱩ, ᱟᱢᱟᱜ ᱧᱩᱛᱩᱢ ᱢᱟ ᱞᱟᱹᱭ ᱢᱮ᱾ ᱚᱵᱷᱤᱡᱤᱛ ᱢᱩᱨᱢᱩ᱾ ᱚᱵᱷᱤᱡᱤᱛ ᱢᱩᱨᱢᱩ᱾ ᱚᱵᱷᱤᱡᱤᱛ, ᱟᱢ ᱫᱚ ᱚᱠᱟ ᱠᱞᱟᱥ ᱨᱮᱢ ᱯᱟᱲᱦᱟᱜᱼᱟ? ᱠᱞᱟᱥ 5᱾ ᱠᱞᱟᱥ 5 ᱨᱮ? ᱚᱠᱟ ᱥᱠᱩᱞ ᱨᱮ? ᱯᱟᱱᱰᱩᱲᱟ ᱦᱟᱭ ᱥᱠᱩᱞ᱾ ᱟᱪᱪᱷᱟ᱾ ᱚᱵᱷᱤᱡᱤᱛ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱚᱱᱚᱬᱦᱮ᱾ ᱚᱱᱚᱬᱦᱮᱢ ᱞᱟᱹᱭᱟ? ᱚᱱᱚᱬᱦᱮ ᱨᱮᱱᱟᱜ ᱧᱩᱛᱩᱢ? ᱯᱟᱧᱪᱮᱛ ᱵᱩᱨᱩ ᱯᱟᱨᱚᱢ ᱠᱟᱛᱮ᱾ ᱯᱟᱧᱪᱮᱛ ᱵᱩᱨᱩ ᱯᱟᱨᱚᱢ ᱠᱟᱛᱮ? ᱟᱪᱪᱷᱟ, ᱢᱟᱥᱮ ᱞᱟᱹᱭ ᱢᱮ᱾ ᱯᱟᱧᱪᱮᱛ ᱵᱩᱨᱩ ᱪᱚᱴ ᱨᱮ ᱦᱟᱹᱲᱩᱭ ᱨᱩᱣᱟᱹᱜ ᱠᱟᱱ ᱟᱠᱟᱞ ᱥᱟᱠᱟᱞ᱾ ᱥᱚᱜᱚᱫ ᱫᱚ ᱨᱚᱜᱚᱫ ᱵᱚᱜᱚᱫ ᱨᱟᱱᱮ ᱯᱟᱸᱡᱟᱭ᱾ ᱪᱮᱢᱮᱧ ᱫᱚ ᱞᱮᱢᱮᱧ ᱞᱮᱢᱮᱧ ᱨᱟᱱᱮ ᱨᱤᱫ᱾ ᱦᱚᱨᱚ ᱫᱚ ᱛᱷᱚᱨᱚ ᱵᱚᱠᱚ ᱨᱟᱱᱮ ᱞᱟᱜᱟᱭ᱾ ᱛᱳᱭᱳ ᱫᱚ ᱛᱤ ᱛᱩᱱᱩᱢ᱾ ᱨᱩᱸᱰᱟᱹ ᱫᱚ ᱥᱩᱱᱩᱢ ᱵᱚᱸᱜᱟᱭ᱾ ᱵᱩᱨᱩ ᱞᱩᱠᱩᱭ ᱛᱤᱠᱤᱱ ᱡᱟᱲᱮ ᱠᱟᱱᱟ᱾ ᱵᱟᱹᱵᱩ ᱚᱵᱷᱤᱡᱤᱛ ᱱᱟᱯᱟᱭ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱚᱵᱷᱤᱡᱤᱛ, ᱭᱩ ᱵᱟᱵᱟᱣᱟᱜ ᱠᱟᱛᱷᱟ ᱠᱚᱢ ᱟᱸᱡᱚᱢ ᱜᱮᱭᱟ? ᱦᱳᱭ᱾ ᱯᱟᱲᱦᱟᱜ ᱫᱩᱲᱩᱵ ᱠᱤᱱ ᱞᱟᱹᱭᱟ? ᱦᱚᱸ᱾ ᱟᱢ ᱫᱩᱲᱩᱵ ᱟᱢ? ᱦᱚᱸ᱾ ᱟᱨ ᱡᱚᱠᱷᱚᱱ ᱠᱷᱮᱞᱮᱢ ᱪᱟᱞᱟᱜᱼᱟ, ᱮᱜᱮᱨ ᱜᱮᱭᱟ ᱠᱤᱱ? ᱦᱚᱸ᱾ ᱚᱠᱚᱭ ᱵᱮᱥᱤ ᱮᱜᱮᱨᱟ, ᱭᱩ ᱥᱮ ᱵᱟᱵᱟ? ᱚᱠᱚᱭ ᱦᱚᱸ ᱵᱟᱝ᱾ ᱚᱠᱚᱭ ᱦᱚᱸ ᱵᱟᱝ? ᱚᱠᱚᱭ ᱦᱚᱸ ᱵᱟᱹᱠᱤᱱ ᱮᱜᱮᱨ ᱢᱮᱭᱟ? ᱦᱚᱸ᱾ ᱟᱪᱪᱷᱟ, ᱟᱹᱰᱤ ᱱᱟᱯᱟᱭ᱾ ᱟᱢ ᱟᱢ ᱛᱮᱜᱮ ᱚᱞᱚᱜ ᱮᱢ ᱫᱩᱲᱩᱵᱼᱟ, ᱟᱢ ᱟᱢ ᱛᱮᱜᱮ ᱥᱠᱩᱞᱮᱢ ᱪᱟᱞᱟᱜᱼᱟ, ᱱᱚᱣᱟ ᱫᱚ ᱟᱹᱰᱤ ᱵᱷᱟᱜᱮ ᱠᱟᱛᱷᱟ ᱠᱟᱱᱟ᱾ ᱦᱮᱸ ᱢᱟᱹᱭ, ᱟᱢᱟᱜ ᱧᱩᱛᱩᱢ ᱢᱟ ᱞᱟᱹᱭ ᱢᱮ᱾ ᱠᱚᱞᱯᱚᱱᱟ ᱢᱟᱱᱰᱤ᱾ ᱠᱚᱞᱯᱚᱱᱟ ᱢᱟᱱᱰᱤ᱾ ᱠᱚᱞᱯᱚᱱᱟ, ᱟᱢ ᱫᱚ ᱚᱠᱟ ᱠᱞᱟᱥ ᱨᱮᱢ ᱯᱟᱲᱦᱟᱜᱼᱟ? ᱠᱞᱟᱥ 4᱾ ᱠᱞᱟᱥ 4 ᱨᱮ᱾ ᱚᱠᱟ ᱥᱠᱩᱞ? ᱟᱛᱳ ᱨᱮᱱᱟᱜ ᱥᱠᱩᱞ᱾ ᱟᱛᱳ ᱨᱮᱱᱟᱜ ᱥᱠᱩᱞ ᱨᱮᱜᱮ? ᱦᱳᱭ᱾ ᱟᱫᱚ ᱠᱚᱞᱯᱚᱱᱟ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱠᱩᱫᱩᱢ᱾ ᱠᱩᱫᱩᱢᱮᱢ ᱞᱟᱹᱭᱟ? ᱦᱳᱭ᱾ ᱟᱪᱪᱷᱟ, ᱠᱩᱫᱩᱢᱮᱢ ᱞᱟᱹᱭᱟ, ᱠᱚᱞᱯᱚᱱᱟ ᱠᱩᱫᱩᱢᱮ ᱞᱟᱹᱭᱟ, ᱟᱨ ᱟᱯᱮ ᱡᱟᱦᱟᱸᱭ ᱠᱚᱯᱮ ᱥᱮᱴᱮᱨ ᱟᱠᱟᱱᱟ, ᱟᱯᱮ ᱫᱚ ᱛᱮᱞᱟ ᱯᱮ ᱞᱟᱹᱭᱟ ᱛᱚ? ᱟᱪᱪᱷᱟ, ᱠᱚᱞᱯᱚᱱᱟ, ᱢᱟᱥᱮ ᱢᱤᱫᱴᱟᱝ ᱠᱩᱫᱩᱢ ᱞᱟᱹᱭ ᱢᱮ᱾ ᱠᱩᱫᱩᱢ ᱨᱮ ᱠᱩᱲᱤᱫ ᱠᱩᱲᱤᱫ, ᱢᱤᱫᱴᱟᱝ ᱯᱩᱠᱷᱨᱤ ᱨᱮ ᱵᱟᱨ ᱨᱚᱠᱚᱢ ᱫᱟᱜ, ᱢᱟ ᱞᱟᱹᱭ ᱯᱮ ᱪᱮᱫ? ᱢᱤᱫᱴᱟᱝ ᱯᱩᱠᱷᱨᱤ ᱨᱮ ᱵᱟᱨ ᱨᱚᱠᱚᱢ ᱫᱟᱜ, ᱢᱟ ᱞᱟᱹᱭ ᱯᱮ ᱪᱮᱫ? ᱢᱟ ᱞᱟᱹᱭ ᱯᱮ᱾ ᱵᱮᱞᱮ᱾ ᱪᱮᱫ? ᱵᱮᱞᱮ᱾ ᱵᱮᱞᱮ᱾ ᱪᱮᱫ, ᱴᱷᱤᱠᱮ ᱞᱟᱹᱭ ᱠᱟᱫᱟ? ᱦᱮᱸ᱾ ᱴᱷᱤᱠᱮ ᱞᱟᱹᱭ ᱠᱟᱫᱟ? ᱦᱳᱭ᱾ ᱟᱪᱪᱷᱟ, ᱟᱨ ᱠᱩᱫᱩᱢ ᱢᱮᱱᱟᱜ ᱛᱟᱢᱟ? ᱦᱳᱭ᱾ ᱟᱨ ᱢᱟ ᱞᱟᱹᱭ ᱢᱮ᱾ ᱠᱩᱫᱩᱢ ᱨᱮ ᱠᱩᱲᱤᱫ ᱠᱩᱲᱤᱫ, ᱤᱧ ᱧᱮᱞ ᱠᱚ ᱦᱮᱡ ᱮᱱᱟ, ᱟᱢ ᱠᱚ ᱤᱫᱤ ᱠᱮᱫ ᱢᱮᱭᱟ᱾ ᱤᱧ ᱧᱮᱞ ᱠᱚ ᱦᱮᱡ ᱮᱱᱟ, ᱟᱢ ᱠᱚ ᱤᱫᱤ ᱠᱮᱫ ᱢᱮᱭᱟ᱾ ᱚᱠᱚᱭ ᱯᱮ ᱞᱟᱹᱭ ᱫᱟᱲᱮᱭᱟᱜᱼᱟ ᱱᱚᱣᱟ ᱨᱮᱱᱟᱜ? ᱢᱟᱛᱠᱚᱢ᱾ ᱦᱮᱸ? ᱢᱟᱛᱠᱚᱢ᱾ ᱢᱟᱛᱠᱚᱢ᱾ ᱴᱷᱤᱠᱮ ᱞᱟᱹᱭ ᱠᱟᱫᱟ? ᱦᱳᱭ᱾ ᱟᱪᱪᱷᱟ᱾ ᱢᱟᱹᱭ, ᱟᱢ ᱫᱚ ᱨᱟᱞᱤ ᱠᱟᱱᱟᱢ ᱥᱮ? ᱦᱳᱭ᱾ ᱦᱮᱸ, ᱨᱟᱞᱤ ᱞᱟᱹᱭ ᱫᱟᱲᱮᱭᱟᱫᱟ᱾ ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱢᱟᱛᱠᱚᱢ᱾ ᱟᱪᱪᱷᱟ ᱢᱟᱹᱭ ᱠᱚᱞᱯᱚᱱᱟ, ᱟᱢᱟᱜ ᱟᱨᱦᱚᱸ ᱠᱩᱫᱩᱢ ᱢᱮᱱᱟᱜᱼᱟ? ᱦᱳᱭ᱾ ᱦᱮᱸ, ᱢᱟ ᱞᱟᱹᱭ ᱢᱮ᱾ ᱠᱩᱫᱩᱢ ᱨᱮ ᱠᱩᱲᱤᱫ ᱠᱩᱲᱤᱫ, ᱛᱤ ᱨᱮᱦᱚᱸ ᱵᱟᱭ ᱵᱷᱩᱞᱟ, ᱥᱚᱵ ᱥᱟᱨᱟᱫᱤᱱ ᱠᱚ ᱫᱟᱞᱮᱭᱟ, ᱢᱟ ᱞᱟᱹᱭ ᱯᱮ ᱪᱮᱫ? ᱚᱠᱚᱭ ᱞᱟᱹᱭᱟ? ᱤᱧ᱾ ᱟᱢ ᱜᱮᱢ ᱞᱟᱹᱭᱟ, ᱨᱟᱞᱤ? ᱦᱳᱭ᱾ ᱟᱢ ᱜᱮᱢ ᱞᱟᱹᱭᱟ᱾ ᱟᱪᱪᱷᱟ, ᱢᱟ ᱞᱟᱹᱭ ᱢᱮ᱾ ᱰᱷᱟᱠ᱾ ᱰᱷᱟᱠ᱾ ᱴᱷᱤᱠᱮ ᱞᱟᱹᱭ ᱠᱟᱫᱟ? ᱦᱳᱭ᱾ ᱟᱪᱪᱷᱟ, ᱱᱚᱣᱟ ᱦᱚᱸ ᱴᱷᱤᱠᱮ ᱞᱟᱹᱭ ᱠᱟᱫᱟ᱾ ᱟᱨ ᱠᱩᱫᱩᱢ ᱢᱮᱱᱟᱜ ᱛᱟᱢᱟ? ᱦᱳᱭ᱾ ᱦᱮᱸ, ᱢᱟ ᱞᱟᱹᱭ ᱢᱮ᱾ ᱠᱩᱫᱩᱢ ᱨᱮ ᱠᱩᱲᱤᱫ ᱠᱩᱲᱤᱫ, ᱫᱟᱜ ᱧᱩ ᱞᱮᱠᱷᱟᱱ ᱜᱮ ᱜᱩᱡᱩᱜᱼᱟᱭ᱾ ᱫᱟᱜ ᱧᱩ ᱞᱮᱠᱷᱟᱱ ᱜᱮ ᱜᱩᱡᱩᱜᱼᱟᱭ᱾ ᱚᱠᱚᱭ ᱯᱮ ᱞᱟᱹᱭ ᱫᱟᱲᱮᱭᱟᱜᱼᱟ? ᱤᱧ᱾ ᱟᱢ ᱜᱮᱢ ᱞᱟᱹᱭᱟ? ᱡᱷᱚᱛᱚ ᱜᱮᱢ ᱵᱟᱰᱟᱭᱟ ᱟᱢ ᱫᱚ᱾ ᱟᱪᱪᱷᱟ, ᱢᱟ ᱞᱟᱹᱭ ᱢᱮ ᱪᱮᱫ? ᱥᱮᱸᱜᱮᱞ᱾ ᱥᱮᱸᱜᱮᱞ, ᱴᱷᱤᱠᱮ ᱞᱟᱹᱭ ᱠᱟᱫᱟ? ᱦᱳᱭ᱾ ᱟᱪᱪᱷᱟ, ᱥᱮᱸᱜᱮᱞ ᱫᱚ ᱫᱟᱜ ᱮ ᱧᱩ ᱞᱮᱠᱷᱟᱱ ᱜᱮ ᱜᱩᱡᱩᱜᱼᱟ, ᱦᱮᱸ ᱥᱮ? ᱦᱳᱭ᱾ ᱦᱮᱸ᱾ ᱟᱪᱪᱷᱟ, ᱟᱨ ᱠᱩᱫᱩᱢ ᱢᱮᱱᱟᱜ ᱛᱟᱢᱟ? ᱵᱟᱝ᱾ ᱟᱫᱚ ᱢᱩᱪᱟᱹᱫ ᱮᱱ ᱛᱟᱢᱟ? ᱦᱮᱸ? ᱟᱪᱪᱷᱟ, ᱠᱚᱞᱯᱚᱱᱟ ᱢᱟᱱᱰᱤ ᱠᱩᱫᱩᱢᱮ ᱟᱸᱡᱚᱢᱟᱫ ᱵᱚᱱᱟ ᱟᱨ ᱨᱟᱞᱤ ᱢᱟᱱᱰᱤ ᱛᱮᱞᱟᱭ ᱮᱢ ᱠᱮᱫᱟ᱾ ᱱᱤᱛᱚᱜ ᱫᱚ ᱵᱟᱹᱵᱩ, ᱧᱩᱛᱩᱢ ᱞᱟᱹᱭ ᱛᱟᱢ ᱞᱟᱦᱟᱛᱮ᱾ ᱢᱤᱞᱚᱱ ᱠᱤᱥᱠᱩ᱾ ᱢᱤᱞᱚᱱ ᱠᱤᱥᱠᱩ? ᱦᱳᱭ᱾ ᱢᱤᱞᱚᱱ ᱠᱤᱥᱠᱩ᱾ ᱢᱤᱞᱚᱱ, ᱟᱢ ᱫᱚ ᱡᱷᱚᱛᱚ ᱠᱷᱚᱱᱮᱢ ᱦᱩᱰᱤᱧᱟ ᱧᱮᱞᱚᱜ ᱠᱟᱱᱟ, ᱦᱮᱸ? ᱛᱤᱱᱟᱹᱜ ᱩᱢᱮᱨ ᱛᱟᱢ? ᱵᱟᱰᱟᱭᱟᱢ? ᱵᱟᱝ᱾ ᱵᱟᱢ ᱵᱟᱰᱟᱭᱟ᱾ ᱪᱮᱫ ᱨᱮᱢ ᱯᱟᱲᱦᱟᱜᱼᱟ? 1᱾ ᱠᱞᱟᱥ 1 ᱨᱮᱢ ᱯᱟᱲᱦᱟᱜᱼᱟ? ᱦᱳᱭ᱾ ᱟᱨ ᱥᱠᱩᱞᱮᱢ ᱪᱟᱞᱟᱜ ᱜᱮᱭᱟ ᱥᱮ ᱵᱟᱝ? ᱵᱟᱝ᱾ ᱵᱟᱝ? ᱟᱪᱪᱷᱟ, ᱥᱟᱹᱨᱤ ᱠᱟᱛᱷᱟᱢ ᱞᱟᱹᱭ ᱠᱮᱫᱟ, ᱦᱮᱸ ᱥᱮ? ᱛᱟᱦᱞᱮ ᱠᱞᱟᱥ 1 ᱨᱮ ᱪᱤᱠᱟᱹᱛᱮᱢ ᱯᱟᱲᱦᱟᱜ ᱠᱟᱱᱟ, ᱥᱠᱩᱞ ᱵᱟᱢ ᱪᱟᱞᱟᱜ ᱠᱷᱟᱱ? ᱥᱚᱵ ᱫᱤᱱ ᱜᱮ ᱵᱟᱹᱧ ᱪᱟᱞᱟᱜ ᱜᱮᱭᱟ᱾ ᱪᱟᱞᱟᱜ ᱜᱮᱭᱟᱢ ᱵᱟᱝ ᱥᱮ? ᱥᱠᱩᱞ ᱫᱚᱢ ᱪᱟᱞᱟᱜ ᱜᱮᱭᱟ? ᱦᱮᱸ, ᱪᱟᱞᱟᱜ ᱜᱮᱭᱟ᱾ ᱢᱤᱞᱚᱱ ᱮᱲᱮ ᱠᱟᱛᱷᱟ ᱵᱟᱭ ᱞᱟᱹᱭᱟ, ᱥᱠᱩᱞ ᱫᱚᱭ ᱪᱟᱞᱟᱜ ᱜᱮᱭᱟ᱾ ᱟᱪᱪᱷᱟ, ᱢᱤᱞᱚᱱ ᱠᱤᱥᱠᱩ, ᱢᱤᱞᱚᱱ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱥᱮᱨᱮᱧ᱾ ᱥᱮᱨᱮᱧᱟᱢ? ᱪᱮᱫ ᱥᱮᱨᱮᱧ? ᱚᱱᱟ ᱫᱚ ᱵᱟᱹᱧ ᱵᱟᱰᱟᱭᱟ᱾ ᱵᱟᱢ ᱵᱟᱰᱟᱭᱟ? ᱠᱷᱟᱹᱞᱤ ᱥᱮᱨᱮᱧ ᱜᱮᱢ ᱵᱟᱰᱟᱭᱟ, ᱦᱮᱸ ᱥᱮ? ᱴᱷᱤᱠ, ᱴᱷᱤᱠ, ᱴᱷᱤᱠ᱾ ᱟᱪᱪᱷᱟ, ᱢᱟᱥᱮ ᱥᱮᱨᱮᱧ ᱢᱮ᱾ ᱫᱷᱟᱹᱨᱛᱤ ᱨᱮᱵᱚᱱ ᱡᱟᱱᱟᱢ ᱟᱠᱟᱱ ᱡᱚᱛᱚ ᱠᱷᱚᱱᱟᱜ ᱢᱟᱲᱟᱝ ᱛᱮ, ᱟᱲᱟᱝ ᱫᱚᱵᱚᱱ ᱡᱤᱭᱟᱹᱣ ᱞᱮᱜᱼᱟ ᱟᱵᱚ ᱜᱮ ᱢᱟᱲᱟᱝ᱾ ᱟᱲᱟᱝ ᱫᱚᱵᱚᱱ ᱡᱤᱭᱟᱹᱣ ᱞᱮᱜᱼᱟ ᱟᱵᱚ ᱜᱮ ᱢᱟᱲᱟᱝ᱾ ᱦᱩᱲᱩᱫ ᱠᱷᱩᱱᱴᱤ ᱫᱷᱤᱨᱤ ᱫᱟᱲᱮ ᱟᱵᱚ ᱜᱮᱵᱚᱱ ᱵᱟᱛᱟᱣᱟ᱾ ᱵᱚᱸᱜᱟ ᱵᱩᱨᱩ ᱫᱮᱵᱟ ᱥᱮᱵᱟ ᱟᱵᱚ ᱜᱮ ᱢᱟᱲᱟᱝ᱾ ᱵᱚᱸᱜᱟ ᱵᱩᱨᱩ ᱫᱮᱵᱟ ᱥᱮᱵᱟ ᱟᱵᱚ ᱜᱮ ᱢᱟᱲᱟᱝ᱾ ᱟᱹᱰᱤ ᱱᱟᱯᱟᱭ᱾ ᱵᱟᱹᱵᱩ ᱢᱤᱞᱚᱱ ᱟᱹᱰᱤ ᱱᱟᱯᱟᱭ ᱢᱤᱫᱴᱟᱝ ᱥᱮᱨᱮᱧ ᱮ ᱟᱸᱡᱚᱢᱟᱫ ᱵᱚᱱᱟ᱾ ᱠᱞᱟᱥ 1 ᱨᱮᱢ ᱯᱟᱲᱦᱟᱜᱼᱟ, ᱟᱹᱰᱤ ᱡᱷᱚᱛᱚ ᱠᱷᱚᱱᱮᱢ ᱦᱩᱰᱤᱧᱟ, ᱮᱱᱛᱮ ᱨᱮᱦᱚᱸ ᱟᱹᱰᱤ ᱱᱟᱯᱟᱭᱮᱢ ᱥᱮᱨᱮᱧ ᱠᱮᱫᱟ᱾ ᱟᱪᱪᱷᱟ, ᱱᱤᱛᱚᱜ ᱫᱚ ᱢᱟᱹᱭ, ᱟᱢᱟᱜ ᱧᱩᱛᱩᱢ ᱫᱚ ᱪᱮᱫ? ᱥᱩᱯᱚᱨᱱᱟ ᱢᱩᱨᱢᱩ᱾ ᱥᱩᱯᱚᱨᱱᱟ ᱢᱩᱨᱢᱩ᱾ ᱥᱩᱯᱚᱨᱱᱟ ᱫᱚ ᱚᱠᱟ ᱠᱞᱟᱥ ᱨᱮᱢ ᱯᱟᱲᱦᱟᱜᱼᱟ? 3᱾ 3᱾ ᱟᱢ ᱦᱚᱸ ᱥᱠᱩᱞ ᱵᱟᱢ ᱪᱟᱞᱟᱜᱼᱟ ᱢᱤᱞᱚᱱ ᱞᱮᱠᱟ? ᱥᱮ ᱪᱟᱞᱟᱜ ᱜᱮᱭᱟᱢ? ᱦᱚᱸ᱾ ᱟᱪᱪᱷᱟ, ᱥᱠᱩᱞ ᱡᱚᱠᱷᱚᱱ ᱵᱟᱢ ᱪᱟᱞᱟᱜᱼᱟ, ᱭᱩ ᱵᱟᱵᱟ ᱠᱤᱱ ᱮᱜᱮᱨᱟ? ᱦᱚᱸ᱾ ᱮᱜᱮᱨ ᱜᱮᱭᱟ ᱠᱤᱱ? ᱮᱜᱮᱨ ᱞᱮᱠᱷᱟᱱ ᱠᱤᱱ ᱟᱫᱚ ᱥᱠᱩᱞᱮᱢ ᱪᱟᱞᱟᱜᱼᱟ, ᱦᱮᱸ ᱥᱮ? ᱦᱳᱭ᱾ ᱦᱮᱸ᱾ ᱥᱩᱯᱚᱨᱱᱟ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱚᱱᱚᱬᱦᱮ᱾ ᱚᱱᱚᱬᱦᱮᱢ ᱞᱟᱹᱭᱟ? ᱟᱪᱪᱷᱟ, ᱚᱠᱚᱭᱟᱜ ᱚᱞ ᱚᱱᱚᱬᱦᱮᱢ ᱞᱟᱹᱭ ᱫᱟᱲᱮᱭᱟᱜᱼᱟ? ᱦᱚᱸ᱾ ᱚᱠᱚᱭᱟᱜ? ᱜᱳᱯᱟᱞ ᱪᱚᱱᱫᱨᱚ ᱢᱩᱨᱢᱩ᱾ ᱜᱳᱯᱟᱞ ᱪᱚᱱᱫᱨᱚ ᱢᱩᱨᱢᱩ᱾ ᱟᱪᱪᱷᱟ, ᱢᱟᱥᱮ ᱞᱟᱹᱭ ᱢᱮ ᱚᱱᱚᱬᱦᱮ᱾ ᱯᱩᱠᱷᱨᱤ ᱜᱟᱹᱦᱤᱨ ᱱᱟᱹᱭ ᱜᱟᱹᱦᱤᱨ ᱜᱟᱹᱦᱤᱨ ᱫᱚᱨᱭᱟ ᱫᱟᱜ, ᱢᱚᱱᱮᱨ ᱠᱟᱛᱷᱟ ᱫᱟᱜ ᱞᱮᱠᱟ ᱫᱚ ᱜᱟᱹᱦᱤᱨ ᱵᱟᱹᱱᱩᱜᱼᱟ᱾ ᱠᱩᱧ ᱫᱟᱜ ᱰᱟᱹᱰᱤ ᱫᱟᱜ ᱟᱹᱰᱤ ᱜᱮ ᱥᱤᱵᱤᱞᱟ, ᱨᱚᱯᱚᱲ ᱥᱤᱵᱤᱞ ᱫᱟᱜ ᱞᱮᱠᱟ ᱫᱚ ᱥᱤᱵᱤᱞ ᱵᱟᱹᱱᱩᱜᱼᱟ᱾ ᱥᱮᱨᱢᱟ ᱫᱟᱜ ᱟᱡᱟᱨ ᱫᱟᱜ ᱡᱚᱠᱷᱟ ᱜᱟᱱᱚᱜᱼᱟ, ᱢᱮᱫ ᱫᱟᱜ ᱡᱚᱠᱷᱟ ᱞᱮᱠᱟ ᱫᱚ ᱮᱠᱟᱞ ᱵᱟᱹᱱᱩᱜᱼᱟ᱾ ᱟᱹᱰᱤ ᱱᱟᱯᱟᱭ ᱢᱤᱫᱴᱟᱝ ᱚᱱᱚᱬᱦᱮᱢ ᱟᱸᱡᱚᱢᱟᱫ ᱵᱚᱱᱟ, ᱥᱩᱯᱚᱨᱱᱟ᱾ ᱟᱨ ᱫᱤᱱᱟᱹᱢ ᱥᱠᱩᱞ ᱪᱟᱞᱟᱜ ᱢᱮ, ᱦᱳᱭ ᱥᱮ? ᱦᱚᱸ᱾ ᱢᱟᱹᱭ, ᱟᱢᱟᱜ ᱧᱩᱛᱩᱢ ᱫᱚ ᱪᱮᱫ? ᱯᱚᱭᱨᱟᱱᱤ ᱢᱟᱱᱰᱤ᱾ ᱯᱚᱭᱨᱟᱱᱤ ᱢᱟᱱᱰᱤ᱾ ᱚᱠᱟ ᱠᱞᱟᱥ ᱨᱮᱢ ᱯᱟᱲᱦᱟᱜᱼᱟ? ᱥᱤᱥᱩ 1᱾ ᱟᱢ ᱦᱚᱸ 1 ᱨᱮᱢ ᱯᱟᱲᱦᱟᱜᱼᱟ? ᱥᱤᱥᱩ 1᱾ ᱚ, ᱟᱢ ᱫᱚ ᱥᱤᱥᱩ 1 ᱨᱮᱢ ᱯᱟᱲᱦᱟᱜᱼᱟ? ᱦᱳᱭ᱾ ᱥᱠᱩᱞᱮᱢ ᱪᱟᱞᱟᱜᱼᱟ ᱥᱮ ᱵᱟᱝ? ᱦᱳᱭ᱾ ᱪᱟᱞᱟᱜ ᱜᱮᱭᱟᱢ? ᱦᱮᱸ᱾ ᱵᱟᱢ ᱪᱟᱞᱟᱜᱼᱟ? ᱦᱮᱸ᱾ ᱦᱮᱸ, ᱪᱟᱞᱟᱜ ᱢᱮ, ᱫᱤᱱᱟᱹᱢ ᱥᱠᱩᱞ ᱪᱟᱞᱟᱜ ᱢᱮ, ᱦᱮᱸ ᱥᱮ? ᱢᱤᱞᱚᱱ ᱞᱮᱠᱟ ᱫᱚ ᱟᱞᱚ, ᱦᱮᱸ ᱥᱮ? ᱫᱤᱱᱟᱹᱢ ᱥᱠᱩᱞ ᱪᱟᱞᱟᱜ ᱢᱮ, ᱛᱤᱨᱮ ᱥᱠᱩᱞ ᱮᱦᱚᱵᱚᱜ ᱛᱟᱯᱮᱭᱟ? 10ᱴᱟ᱾ 10ᱴᱟ ᱨᱮ, ᱦᱳᱭ ᱛᱚᱢ ᱵᱟᱰᱟᱭᱟ, 10ᱴᱟ ᱨᱮ᱾ ᱯᱚᱭᱨᱟᱱᱤ, ᱟᱢ ᱫᱚ ᱪᱮᱫ ᱮᱢ ᱟᱸᱡᱚᱢ ᱟᱵᱚᱱᱟ? ᱚᱱᱚᱬᱦᱮ᱾ ᱚᱱᱚᱬᱦᱮ? ᱟᱪᱪᱷᱟ, ᱢᱟᱥᱮ ᱞᱟᱹᱭ ᱢᱮ᱾ ᱪᱩᱨᱩ ᱪᱩᱨᱩ ᱪᱩᱨᱩ, ᱯᱟᱱᱛᱮ ᱪᱮᱛᱟᱱ ᱟᱢᱟᱜ ᱡᱟᱹᱨᱤ, ᱵᱚᱦᱚᱜ ᱵᱟᱝ ᱮᱢ ᱛᱤᱨᱩᱵ, ᱡᱚᱢᱟᱢ ᱥᱮᱛᱟᱜ ᱟᱹᱭᱩᱵ, ᱞᱟᱜᱟᱢ ᱨᱮᱦᱚᱸ ᱵᱚᱛᱚᱨ ᱜᱮ ᱵᱟᱝ, ᱜᱷᱟᱱᱮᱢ ᱩᱭᱩᱝ ᱪᱩᱸᱰᱩᱠ, ᱵᱟᱸᱫᱤ ᱞᱟᱛᱟᱨ ᱦᱟᱹᱱᱤ ᱛᱚᱨᱟᱨ ᱯᱩᱥᱤ ᱢᱮᱱᱟᱭ ᱫᱩᱲᱩᱵ᱾ ᱯᱚᱭᱨᱟᱱᱤ ᱥᱤᱥᱩ 1 ᱨᱮ ᱯᱟᱲᱦᱟᱜᱼᱟ᱾ ᱯᱚᱭᱨᱟᱱᱤ ᱢᱟᱱᱰᱤ ᱢᱤᱫᱴᱟᱝ ᱱᱟᱯᱟᱭ ᱚᱱᱚᱬᱦᱮ ᱟᱸᱡᱚᱢᱟᱫ ᱵᱚᱱᱟ᱾ ᱟᱪᱪᱷᱟ, ᱛᱮᱦᱮᱧᱟᱜ ᱢᱤᱨᱩ ᱟᱲᱟᱝ ᱟᱠᱷᱲᱟ ᱨᱮ ᱡᱟᱦᱟᱸᱭ ᱠᱚᱯᱮ ᱥᱮᱴᱮᱨ ᱟᱠᱟᱱᱟ, ᱩᱱᱠᱩ ᱟᱨ ᱢᱤᱫ ᱫᱷᱟᱣ ᱟᱯᱮᱭᱟᱜ ᱧᱩᱛᱩᱢ ᱟᱯᱮᱛᱮ ᱞᱟᱹᱭ ᱛᱟᱵᱚᱱ ᱯᱮ᱾ ᱢᱟᱹᱭ, ᱟᱢᱟᱜ ᱧᱩᱛᱩᱢ ᱢᱟ ᱞᱟᱹᱭ ᱢᱮ, ᱚᱠᱚᱭ ᱠᱟᱱᱟᱢ ᱟᱢ ᱫᱚ? ᱰᱟᱞᱤ ᱢᱟᱱᱰᱤ᱾ ᱵᱟᱹᱵᱩ, ᱟᱢ? ᱵᱩᱫᱽᱫᱷᱚᱫᱮᱵ ᱢᱟᱱᱰᱤ᱾ ᱢᱟᱹᱭ, ᱟᱢ? ᱥᱩᱱᱤᱛᱟ ᱦᱮᱢᱵᱨᱚᱢ᱾ ᱦᱮᱸ, ᱵᱟᱹᱵᱩ, ᱟᱢᱟᱜ ᱧᱩᱛᱩᱢ? ᱠᱤᱨᱚᱱ ᱠᱤᱥᱠᱩ᱾ ᱠᱤᱨᱚᱱ ᱠᱤᱥᱠᱩ ᱛᱟᱦᱮᱸ ᱠᱟᱱᱟᱭ᱾ ᱟᱨ ᱢᱟᱹᱭ, ᱟᱢᱟᱜ? ᱚᱨᱪᱚᱱᱟ ᱦᱟᱸᱥᱫᱟ᱾ ᱚᱨᱪᱚᱱᱟ ᱦᱟᱸᱥᱫᱟ ᱫᱚ ᱥᱮᱨᱮᱧ ᱟᱸᱡᱚᱢᱟᱫ ᱵᱚᱱᱟ᱾ ᱵᱟᱹᱵᱩ, ᱟᱢ? ᱫᱮᱵᱽᱨᱟᱡᱽ ᱵᱮᱥᱨᱟ᱾ ᱫᱮᱵᱽᱨᱟᱡᱽ ᱵᱮᱥᱨᱟ ᱫᱚ ᱢᱤᱫᱴᱟᱝ ᱱᱟᱯᱟᱭ ᱠᱟᱹᱦᱱᱤ ᱟᱸᱡᱚᱢ ᱟᱠᱟᱫ ᱵᱚᱱᱟᱭ᱾ ᱢᱟᱹᱭ, ᱟᱢᱟᱜ ᱧᱩᱛᱩᱢ? ᱜᱤᱛᱟ ᱦᱟᱸᱥᱫᱟ᱾ ᱜᱤᱛᱟ ᱦᱟᱸᱥᱫᱟ ᱫᱚᱝ ᱥᱮᱨᱮᱧ ᱟᱸᱡᱚᱢ ᱟᱠᱟᱫ ᱵᱚᱱᱟ᱾ ᱵᱟᱹᱵᱩ, ᱟᱢᱟᱜ ᱧᱩᱛᱩᱢ? ᱚᱵᱷᱤᱡᱤᱛ ᱢᱩᱨᱢᱩ᱾ ᱚᱵᱷᱤᱡᱤᱛ ᱢᱩᱨᱢᱩ ᱚᱱᱚᱬᱦᱮ ᱞᱟᱹᱭ ᱟᱠᱟᱫᱟ᱾ ᱟᱪᱪᱷᱟ, ᱢᱟᱹᱭ, ᱟᱢᱟᱜ ᱧᱩᱛᱩᱢ ᱢᱟ ᱞᱟᱹᱭ ᱢᱮ᱾ ᱠᱚᱞᱯᱚᱱᱟ ᱢᱟᱱᱰᱤ᱾ ᱠᱚᱞᱯᱚᱱᱟ ᱢᱟᱱᱰᱤ ᱫᱚ ᱠᱩᱫᱩᱢᱮ ᱟᱸᱡᱚᱢ ᱟᱠᱟᱫ ᱵᱚᱱᱟ᱾ ᱡᱟᱦᱟᱸ ᱠᱩᱫᱩᱢ ᱨᱮᱱᱟᱜ ᱛᱮᱞᱟ ᱫᱚ ᱨᱟᱹᱞᱤ ᱮᱢ ᱟᱠᱟᱫᱟᱭ᱾ ᱟᱪᱪᱷᱟ, ᱵᱟᱹᱵᱩ, ᱟᱢᱟᱜ ᱧᱩᱛᱩᱢ ᱢᱟ ᱞᱟᱹᱭ ᱢᱮ᱾ ᱢᱤᱞᱚᱱ ᱠᱤᱥᱠᱩ᱾ ᱢᱤᱞᱚᱱ ᱠᱤᱥᱠᱩ, ᱠᱞᱟᱥ 1 ᱨᱮᱢ ᱯᱟᱲᱦᱟᱜᱼᱟ᱾ ᱟᱨ ᱢᱟᱹᱭ, ᱟᱢᱟᱜ ᱧᱩᱛᱩᱢ? ᱥᱩᱯᱚᱨᱱᱟ ᱢᱩᱨᱢᱩ᱾ ᱥᱩᱯᱚᱨᱱᱟ ᱢᱩᱨᱢᱩ, ᱱᱟᱯᱟᱭ ᱚᱱᱚᱬᱦᱮᱢ ᱟᱸᱡᱚᱢ ᱟᱠᱟᱫ ᱞᱮᱭᱟ᱾ ᱟᱨ ᱢᱟᱹᱭ, ᱢᱩᱪᱟᱹᱫ ᱨᱮ ᱟᱢᱟᱜ ᱧᱩᱛᱩᱢ ᱞᱟᱹᱭ ᱢᱮ᱾ ᱯᱚᱭᱨᱟᱱᱤ ᱢᱟᱱᱰᱤ᱾ ᱯᱚᱭᱨᱟᱱᱤ ᱢᱟᱱᱰᱤ᱾ ᱱᱩᱠᱩ ᱵᱟᱹᱵᱩ ᱢᱟᱹᱭ ᱛᱟᱠᱚ ᱛᱮᱦᱮᱧ ᱢᱤᱨᱩ ᱟᱲᱟᱝ ᱟᱠᱷᱲᱟ ᱨᱮ ᱥᱮᱞᱮᱫ ᱠᱚ ᱛᱟᱦᱮᱸ ᱠᱟᱱᱟ᱾ ᱟᱠᱚᱣᱟᱜ ᱥᱮᱨᱮᱧ, ᱚᱱᱚᱬᱦᱮ, ᱠᱩᱫᱩᱢ ᱠᱚᱠᱚ ᱟᱸᱡᱚᱢᱟᱫ ᱵᱚᱱᱟ᱾ ᱟᱹᱰᱤ ᱱᱟᱯᱟᱭ᱾ ᱛᱮᱦᱮᱧ ᱫᱚ ᱛᱟᱦᱚᱞᱮ ᱠᱷᱟᱱ ᱱᱤᱱᱟᱹᱜ ᱜᱮ᱾ ᱢᱟᱹᱭ ᱛᱟᱠᱚ, ᱵᱟᱹᱵᱩ ᱛᱟᱠᱚ, ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾ ᱟᱨ ᱭᱩ ᱵᱟᱵᱟᱣᱟᱜ ᱠᱟᱛᱷᱟ ᱟᱸᱡᱚᱢ ᱯᱮ᱾ ᱫᱤᱱᱟᱹᱢ ᱥᱠᱩᱞ ᱪᱟᱞᱟᱜ ᱯᱮ, ᱚᱞᱚᱜ ᱥᱮᱬᱟᱭ ᱯᱮ᱾ ᱦᱳᱭ ᱥᱮ? ᱦᱳᱭ᱾ ᱛᱮᱦᱮᱧ ᱫᱚ ᱛᱟᱦᱚᱞᱮ ᱠᱷᱟᱱ ᱱᱚᱰᱮ ᱜᱮᱵᱚᱱ ᱢᱩᱪᱟᱹᱫᱟ᱾ ᱡᱚᱜᱽᱫᱤᱥᱯᱩᱨ ᱠᱤᱭᱟᱹ ᱡᱷᱟᱨᱱᱟ ᱨᱩᱥᱤᱠᱟ ᱜᱟᱶᱛᱟ ᱨᱮᱱ ᱵᱟᱹᱵᱩ ᱢᱟᱹᱭ ᱛᱟᱠᱚ ᱟᱭᱢᱟ ᱥᱮᱨᱮᱧ, ᱚᱱᱚᱬᱦᱮ, ᱠᱟᱹᱦᱱᱤ ᱠᱚᱠᱚ ᱟᱸᱡᱚᱢᱟᱫ ᱵᱚᱱᱟ, ᱠᱩᱫᱩᱢ ᱠᱚᱠᱚ ᱟᱸᱡᱚᱢᱟᱫ ᱵᱚᱱᱟ᱾ ᱛᱮᱦᱮᱧ ᱫᱚ ᱛᱟᱦᱚᱞᱮ ᱠᱷᱟᱱ ᱱᱤᱱᱟᱹᱜ ᱜᱮ, ᱟᱨᱦᱚᱸ ᱛᱟᱭᱚᱢ ᱫᱟᱨᱟᱢ ᱵᱚᱱ ᱧᱟᱯᱟᱢᱟ ᱱᱚᱣᱟ ᱢᱤᱨᱩ ᱟᱲᱟᱝ ᱟᱠᱷᱲᱟ ᱨᱮ᱾ ᱛᱮᱦᱮᱧ ᱫᱚ ᱛᱟᱦᱚᱞᱮ ᱠᱷᱟᱱ ᱱᱤᱱᱟᱹᱜ ᱜᱮ᱾ ᱦᱳᱭ ᱥᱮ? ᱦᱳᱭ᱾